ᱮᱢᱟᱭ ᱢᱮ, ᱵᱮᱥ ᱞᱮᱠᱟ᱾ ᱯᱩᱨᱟᱹ ᱵᱮᱥ ᱞᱮᱠᱟᱧ ᱮᱢᱟᱭ ᱠᱟᱱᱟ᱾ ᱟᱹᱞᱤᱧ ᱥᱟᱸᱜᱟᱛ ᱠᱩᱲᱤ ᱪᱮᱛᱟᱱ ᱨᱮ ᱱᱚᱡᱚᱨ ᱛᱟᱢ ᱵᱟ᱾ ᱵᱷᱤᱛᱤᱨ ᱨᱮ ᱡᱮᱢᱚᱱ ᱠᱤᱰᱱᱤ ᱯᱩᱨᱟᱹ ᱯᱚᱪᱚᱨ ᱜᱚᱫᱚᱜ ᱛᱟᱭ ᱢᱟ᱾ ᱯᱚᱪᱚᱨ ᱢᱟᱱᱮ ᱠᱤᱰᱱᱤ ᱱᱚᱝᱠᱟ ᱛᱮ ᱦᱟᱱᱟ ᱯᱟᱥᱴᱟ ᱨᱮ ᱧᱩᱨᱩᱜ ᱛᱟᱭᱟ᱾ ᱢᱟᱨᱚ᱾ ᱫᱟᱞᱮ ᱢᱮ᱾ ᱢᱟᱨᱚ ᱥᱮ᱾ ᱭᱟ, ᱢᱟᱭᱟ᱾ ᱟᱢ ᱫᱚ ᱥᱟᱨ ᱫᱟᱲᱮ ᱠᱚᱫᱚ ᱢᱮᱱᱟᱜ ᱛᱟᱢᱟ ᱥᱮ ᱵᱟᱝ ᱭᱟ? ᱭᱟ, ᱟᱹᱰᱤ ᱠᱮᱴᱮᱡ ᱟᱭ, ᱟᱹᱰᱤ ᱡᱷᱟᱹᱞᱤ ᱯᱟᱹᱪᱤ ᱞᱮᱱ ᱫᱚ᱾ ᱟᱭᱳ ᱨᱮ ᱢᱟ᱾ ᱮᱱᱟ ᱢᱟ, ᱦᱟᱸᱰᱮ ᱵᱤᱱ ᱚᱠᱚᱨ ᱟᱠᱟᱱ ᱛᱮ ᱥᱤ ᱵᱤᱱ ᱜᱚᱥᱚ ᱡᱚᱜ ᱠᱟᱱᱟ ᱵᱟ? ᱵᱟᱹᱴᱤ ᱜᱷᱟᱥᱟᱣ ᱠᱚ ᱫᱟᱜ ᱟᱹᱜᱩ ᱠᱚᱫᱚ ᱵᱟᱝ ᱦᱩᱭᱩᱜᱼᱟ ᱥᱮ ᱪᱮᱫ? ᱮ ᱦᱤᱞᱤ, ᱮᱱᱟ ᱟᱫᱚ ᱟᱢ ᱵᱮᱱᱟᱜ ᱢᱮ ᱫᱚ᱾ ᱦᱳᱭ ᱮᱱᱟ, ᱪᱚᱸᱫᱟ ᱵᱟᱥᱟᱝ ᱟᱹᱵᱤᱱᱟᱹᱧ ᱟᱨᱤᱧ ᱮᱢᱟ ᱵᱤᱱᱟ ᱵᱟ᱾ ᱡᱟᱦᱟᱱᱟᱜ ᱠᱟᱹᱢᱤ ᱠᱚᱫᱚ ᱪᱷᱩᱴᱟᱹᱣ ᱦᱚᱸ ᱵᱟᱹᱵᱤᱱ ᱪᱷᱩᱴᱟᱹᱜᱼᱟ᱾ ᱚᱱᱟ ᱫᱚ ᱟᱢ ᱠᱟᱹᱢᱤ ᱜᱚᱫ ᱠᱟᱜ ᱢᱮᱥᱮ᱾ ᱤᱧ ᱫᱚ ᱫᱤᱱ ᱦᱤᱞᱳᱜ ᱤᱧ ᱠᱟᱹᱢᱤᱭ ᱫᱚ, ᱢᱤᱫ ᱜᱷᱟᱹᱲᱤᱡ ᱦᱚᱸ ᱵᱟᱹᱵᱤᱱ ᱪᱷᱩᱴᱟᱹᱜᱼᱟ ᱥᱮ ᱪᱮᱫ ᱟᱫᱚ? ᱦᱳᱭ ᱮᱱᱟ, ᱫᱟᱜ ᱠᱚᱢᱟ ᱚᱠᱚᱭ ᱪᱚ ᱟᱹᱜᱩᱣᱟᱢ ᱠᱟᱱ ᱛᱷᱟᱹᱨᱤᱢ ᱨᱮ ᱫᱩᱲᱩᱵ ᱮᱱᱟ, ᱚᱱᱟ ᱟᱨ ᱛᱤᱱᱟᱹᱜ ᱫᱷᱟᱣ ᱵᱤᱱ ᱟᱹᱜᱩ ᱜᱚᱫ ᱠᱟᱜ? ᱢᱤᱫ ᱫᱷᱟᱣ ᱵᱤᱱ ᱟᱹᱜᱩ ᱜᱚᱫ ᱠᱟᱜ ᱟᱫᱚ ᱤᱧ ᱫᱚᱧ ᱚᱵᱚᱨ ᱛᱷᱤᱨ ᱮᱱᱟ᱾ ᱟᱨ ᱡᱚᱢ ᱵᱟᱲᱟᱭ ᱛᱮᱱᱟᱜ ᱵᱤᱱ ᱥᱮᱱᱚᱜ ᱟᱹᱵᱤᱱ ᱫᱟᱬᱟᱱ ᱜᱮ, ᱚᱱᱛᱮ ᱠᱷᱚᱱ ᱟᱹᱰᱤ ᱛᱤᱠᱤᱱ ᱠᱟᱛᱮ ᱵᱤᱱ ᱦᱤᱡᱩᱜᱼᱟ᱾ ᱮ ᱦᱤᱞᱤ ᱱᱟ, ᱟᱞᱚ ᱥᱮᱢ ᱨᱟᱹᱜᱤᱭᱟ, ᱠᱟᱹᱢᱤ ᱜᱮᱭᱟ ᱱᱟᱦᱟᱜ ᱞᱤᱧ᱾ ᱤᱧ ᱫᱟᱫᱟ ᱴᱷᱮᱱ ᱞᱤᱧ ᱞᱟᱹᱭ ᱢᱮᱭᱟ ᱱᱟᱦᱟᱜ, ᱵᱩᱡᱷᱟᱹᱣ ᱠᱮᱜᱼᱟᱢ, ᱥᱤ ᱦᱚᱸ ᱱᱟᱦᱟᱜ ᱵᱟᱝ ᱜᱚᱥᱚ ᱦᱚᱪᱚ ᱦᱩᱭᱩᱜᱼᱟ᱾ ᱤᱱᱟᱹ ᱜᱮ ᱜᱚᱥᱚ ᱡᱚᱜ ᱵᱤᱱ, ᱛᱤᱠᱤᱱ ᱵᱮᱲᱟ ᱵᱤᱱ ᱜᱚᱥᱚ ᱡᱚᱜ, ᱱᱤᱛᱚᱜ ᱫᱚ ᱪᱟᱞᱟᱜ ᱵᱤᱱ ᱠᱟᱹᱢᱤ ᱵᱟᱲᱟᱭ ᱵᱤᱱ᱾ ᱪᱟᱞᱟᱜ ᱢᱮ, ᱪᱟᱞᱟᱜ ᱢᱮ, ᱩᱛᱩ ᱤᱥᱤᱱ ᱢᱮ, ᱫᱟᱠᱟ ᱞᱤᱧ ᱡᱚᱢ ᱞᱮᱜᱮ, ᱛᱟᱨᱯᱚᱨᱮ ᱞᱤᱧ ᱠᱟᱹᱢᱤᱭᱟ ᱱᱟᱦᱟᱜ᱾ ᱚᱱᱟ ᱠᱷᱟᱹᱛᱤᱨ ᱜᱮ ᱱᱤᱛᱚᱜ ᱢᱟ ᱵᱟᱵᱟ ᱴᱷᱮᱱ ᱪᱟᱞᱟᱜ, ᱱᱤᱛᱚᱜ ᱫᱟᱹᱲ ᱠᱟᱜ ᱛᱤᱧᱟᱹ ᱪᱮᱫ ᱪᱚᱝ᱾ ᱮ, ᱨᱩᱰᱩ ᱭᱟ, ᱛᱤᱸᱜᱩᱭ ᱢᱮ, ᱨᱩᱰᱩ ᱭᱟ, ᱛᱤᱸᱜᱩᱭ ᱢᱮ, ᱛᱤᱸᱜᱩᱭ ᱢᱮ, ᱛᱤᱸᱜᱩᱭ ᱢᱮ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱦᱳᱭ? ᱭᱟ, ᱪᱤᱞᱤ ᱠᱚᱦᱚᱸ ᱧᱮᱞ ᱛᱮᱫᱚ ᱵᱟᱹᱧ ᱛᱤᱸᱜᱩ ᱦᱚᱪᱚ ᱟᱠᱟᱫ ᱢᱮᱭᱟ᱾ ᱟᱫᱚ ᱟᱞᱚᱢ ᱵᱚᱛᱚᱨᱚᱜᱼᱟ᱾ ᱟᱫᱚ ᱪᱮᱫ ᱪᱤᱠᱟᱹᱭᱮᱱᱟ ᱞᱟᱹᱭ ᱧᱚᱜ ᱟᱹᱧ ᱢᱮ᱾ ᱪᱮᱫ ᱪᱤᱠᱟᱹᱭᱮᱱᱟ ᱵᱟ? ᱦᱳᱭ, ᱠᱟᱛᱷᱟ ᱫᱚ ᱱᱚᱰᱮ ᱱᱚᱝᱠᱟᱭᱮᱱᱟ, ᱦᱳᱭ᱾ ᱦᱮᱸ᱾ ᱭᱟ, ᱵᱟᱞᱟᱝ ᱪᱟᱞᱟᱜᱼᱟ ᱭᱟ᱾ ᱵᱟᱞᱟᱝ ᱪᱟᱞᱟᱜᱼᱟ᱾ ᱦᱳᱭ᱾ ᱦᱮᱸ ᱛᱮᱭᱟ, ᱢᱟᱱᱮ ᱥᱩᱵᱷᱚ ᱵᱮᱲᱟ ᱨᱮ ᱪᱮᱫᱟᱜ ᱚᱥᱩᱵᱷᱚ ᱠᱟᱛᱷᱟ ᱫᱚᱢ ᱞᱟᱹᱭᱮᱜᱼᱟ? ᱭᱟ, ᱚᱥᱩᱵᱷᱚ ᱠᱟᱛᱷᱟ ᱫᱚ ᱵᱟᱝᱟ᱾ ᱪᱮᱫ ᱢᱟᱥᱮ ᱠᱟᱛᱷᱟ, ᱦᱳᱭ᱾ ᱦᱚᱸ᱾ ᱛᱮᱦᱮᱧ ᱫᱚ ᱵᱟᱞᱟᱝ ᱪᱟᱞᱟᱜᱼᱟ᱾ ᱭᱟ, ᱪᱮᱫᱟᱜ ᱛᱮᱦᱮᱧ ᱫᱚ ᱵᱟᱞᱟᱝ ᱪᱟᱞᱟᱜᱼᱟ? ᱭᱟ, ᱡᱟᱛᱨᱟ ᱧᱮᱞ ᱞᱟᱝ ᱪᱟᱞᱟᱜ ᱠᱟᱱ ᱫᱚ᱾ ᱭᱟ, ᱦᱳᱭ, ᱡᱟᱛᱨᱟ ᱧᱮᱞ ᱞᱟᱝ ᱪᱟᱞᱟᱜ ᱠᱟᱱ ᱨᱮᱦᱚᱸ, ᱡᱟᱛᱨᱟ ᱛᱤᱥᱚᱜ ᱟᱢ ᱞᱟᱹᱭ ᱢᱮᱥᱮ? ᱭᱟ, ᱡᱟᱛᱨᱟ ᱫᱚ 7 ᱛᱟᱹᱨᱤᱠᱷ᱾ ᱦᱳᱭ, ᱡᱟᱛᱨᱟ 7 ᱛᱟᱹᱨᱤᱠᱷ᱾ ᱟᱫᱚ ᱛᱮᱦᱮᱧ ᱨᱮ ᱪᱟᱞᱟᱣ ᱠᱟᱛᱮ ᱫᱚ ᱪᱮᱫ ᱞᱟᱝ ᱪᱤᱠᱟᱹᱭᱟ? ᱛᱮᱦᱮᱧ ᱨᱮ ᱪᱟᱞᱟᱣ ᱠᱟᱛᱮ ᱪᱮᱫ ᱞᱟᱝ ᱪᱤᱠᱟᱹᱭᱟ? ᱚᱸᱰᱮ ᱪᱟᱞᱟᱣ ᱠᱟᱛᱮ ᱨᱟᱪᱟ ᱠᱚ ᱵᱟᱹᱴᱤ ᱠᱚᱞᱟᱝ ᱜᱟᱥᱟᱣᱟ ᱥᱮ? ᱦᱮᱸ ᱛᱮᱭᱟ, ᱟᱢ ᱫᱚ ᱦᱟᱸᱜ ᱚᱠᱚᱭ ᱚᱱᱟ ᱠᱟᱹᱢᱤ ᱫᱚ ᱵᱷᱮᱡᱟᱭᱮᱫ ᱢᱮᱭᱟ ᱱᱟᱦᱟᱜ? ᱭᱟ, ᱚᱱᱟ ᱠᱷᱟᱹᱛᱤᱨ ᱜᱤᱧ ᱞᱟᱹᱭᱮᱜᱼᱟ, ᱛᱮᱦᱮᱧ ᱨᱮᱫᱚ ᱵᱟᱞᱟᱝ ᱥᱮᱱ ᱵᱟᱥᱟᱜᱼᱟ᱾ ᱪᱚ, ᱚᱲᱟᱜ ᱛᱮᱜᱮ ᱨᱩᱣᱟᱹᱲ ᱞᱟᱝ ᱢᱮ, ᱡᱟᱦᱟᱱᱟᱜ ᱠᱚ ᱚᱲᱟᱜ ᱨᱮᱞᱟᱝ ᱠᱟᱹᱢᱤ ᱵᱟᱲᱟᱭᱟ᱾ ᱵᱟᱝᱟ, ᱵᱟᱝᱟ, ᱚᱲᱟᱜ ᱫᱚ ᱵᱟᱞᱟᱝ ᱨᱩᱣᱟᱹᱲᱟ᱾ ᱭᱟ, ᱧᱮᱞ ᱢᱮ, ᱛᱮᱦᱮᱧ ᱛᱤᱱᱟᱹᱜ ᱛᱟᱹᱨᱤᱠᱷ ᱠᱟᱱᱟ? ᱛᱮᱦᱮᱧ ᱢᱟ 4 ᱛᱟᱹᱨᱤᱠᱷ ᱠᱟᱱᱟ᱾ ᱦᱳᱭ, ᱛᱮᱦᱮᱧ 4 ᱛᱟᱹᱨᱤᱠᱷ ᱠᱟᱱᱟ᱾ ᱦᱳᱭ, 5, 6, 7 ᱛᱟᱹᱨᱤᱠᱷ ᱠᱷᱟᱱ ᱜᱮ ᱡᱟᱛᱨᱟ ᱱᱟᱜ ᱦᱩᱭᱩᱜᱼᱟ ᱱᱟᱜ᱾ ᱟᱢ ᱫᱚ ᱥᱟᱞᱟ ᱚᱱᱟ 2 ᱫᱤᱱ ᱵᱷᱤᱛᱤᱨ ᱨᱮ ᱪᱮᱫ ᱞᱟᱝ ᱪᱤᱠᱟᱹᱭᱟ ᱚᱱᱟ ᱵᱟᱢ ᱠᱩᱞᱤᱧ ᱠᱟᱱᱟ? ᱵᱟᱹᱧ ᱠᱩᱞᱤ, ᱚ ᱦᱳᱭ ᱛᱚᱵᱮᱧ ᱠᱩᱞᱤᱭᱮᱫ ᱢᱮᱭᱟ, ᱪᱮᱫ ᱞᱟᱝ ᱪᱤᱠᱟᱹᱭᱟ? ᱪᱮᱫ ᱞᱟᱝ ᱪᱤᱠᱟᱹᱭᱟ ᱵᱟ? ᱦᱳᱭ᱾ ᱟᱢ ᱫᱚ ᱥᱟᱞᱟ ᱪᱮᱫ ᱪᱚᱝ ᱤᱧ ᱫᱟᱹᱭ ᱛᱟᱹᱠᱤᱱ ᱴᱷᱮᱱ ᱫᱚ ᱵᱟᱢ ᱦᱮᱡ ᱵᱟᱲᱟ ᱟᱠᱟᱱᱟ᱾ ᱤᱭᱟ, ᱚᱠᱟᱨᱮ ᱤᱧ ᱫᱚ ᱟᱢ ᱫᱟᱹᱭ ᱛᱟᱠᱚ ᱫᱚᱧ ᱦᱤᱡᱩᱜᱼᱟ? ᱱᱚᱜᱼᱚᱭ ᱛᱮᱦᱮᱧ ᱱᱟ ᱯᱩᱭᱞᱩ ᱫᱷᱟᱣ ᱟᱹᱜᱩᱧ ᱠᱟᱱᱟ, ᱚᱱᱟ ᱦᱚᱸ ᱦᱟᱸᱰᱮ ᱠᱷᱮᱲᱚ ᱵᱚᱱ ᱦᱟᱨᱟᱣᱮᱱ ᱛᱮ᱾ ᱟᱨ ᱡᱩᱫᱤ ᱠᱷᱮᱲᱚ ᱵᱟᱵᱚᱱ ᱦᱟᱨᱟᱣ ᱠᱚᱜᱼᱟ, ᱤᱧ ᱦᱚᱸᱢ ᱟᱹᱜᱩᱧ ᱠᱚᱜ ᱪᱚ ᱵᱟᱝ ᱪᱚ᱾ ᱭᱟ ᱦᱳᱭ, ᱟᱫᱚ ᱠᱟᱛᱷᱟ ᱱᱚᱣᱟ ᱠᱟᱱᱟ, 2 ᱫᱤᱱ ᱞᱮ ᱪᱮᱫ ᱞᱟᱝ ᱪᱤᱠᱟᱹᱭᱟ ᱢᱟᱥᱮ? ᱦᱳᱭ᱾ ᱦᱚᱸ᱾ ᱤᱭᱟᱹ, ᱵᱟᱨᱭᱟ ᱥᱟᱸᱜᱟᱛ ᱠᱩᱲᱤ ᱢᱮᱱᱟᱜ ᱠᱟᱜ ᱠᱤᱱᱟ, ᱵᱟᱲᱟᱭ ᱠᱮᱭᱟᱢ? ᱵᱟᱨᱭᱟ ᱥᱟᱸᱜᱟᱛ ᱠᱩᱲᱤ ᱢᱮᱱᱟᱜ ᱠᱤᱱᱟ? ᱢᱟᱱᱮ ᱤᱧᱤᱡ ᱫᱚ ᱱᱟᱜ ᱴᱷᱤᱠ ᱵᱚᱨᱚᱛ ᱧᱚᱜ ᱜᱮᱭᱟᱭ᱾ ᱦᱚᱸ᱾ ᱟᱨ ᱢᱤᱫᱴᱤᱡ ᱟᱫᱚ ᱮᱠᱥᱴᱨᱟ ᱢᱮᱱᱟᱜ ᱟᱠᱟᱫᱮᱭᱟ᱾ ᱟᱫᱚ ᱮᱠᱥᱴᱨᱟ ᱠᱷᱟᱹᱛᱤᱨ ᱟᱢᱤᱧ ᱟᱹᱜᱩ ᱛᱚᱨᱟ ᱟᱠᱟᱫ ᱢᱮᱭᱟ᱾ ᱵᱟᱲᱟᱭ ᱠᱮᱭᱟᱢ, ᱵᱟᱲᱟᱭ ᱠᱮᱭᱟᱢ᱾ ᱠᱟᱛᱷᱟ ᱪᱮᱫ ᱢᱟᱥᱮ? ᱤᱱᱟᱹ 2 ᱫᱤᱱ ᱵᱷᱤᱛᱤᱨ ᱨᱮ ᱩᱱᱠᱤᱱ ᱥᱟᱸᱜᱟᱛ ᱠᱩᱲᱤ ᱥᱟᱞᱟᱜ ᱨᱚᱲᱟᱞᱟᱝ, ᱨᱚᱯᱚᱲᱟᱞᱟᱝ, ᱢᱟᱱᱮ ᱫᱟᱠᱟ ᱞᱟᱝ ᱡᱚᱢᱟ ᱢᱤᱫ ᱛᱮ, ᱡᱚᱛᱚᱱᱟᱜ ᱵᱚᱱ ᱪᱤᱠᱟᱹᱭᱟ ᱢᱤᱫ ᱛᱮ, ᱟᱨ ᱡᱟᱛᱨᱟ ᱧᱮᱞ ᱦᱤᱞᱳᱜ ᱫᱚ ᱯᱩᱨᱟᱹ ᱥᱟᱶ ᱥᱟᱶ ᱡᱚᱛᱚᱱᱟᱜ ᱵᱚᱱ ᱪᱤᱠᱟᱹ ᱜᱚᱫ ᱠᱟᱜᱼᱟ᱾ ᱪᱤᱠᱟᱹᱭᱮᱱ ᱠᱟᱱᱟᱢ ᱭᱟ? ᱭᱟ, ᱵᱟᱝᱟ, ᱪᱤᱠᱟᱹ ᱦᱚᱸ ᱪᱤᱠᱟᱹ ᱫᱚ ᱵᱟᱹᱧ ᱪᱤᱠᱟᱹᱭᱮᱫ ᱢᱮᱭᱟ᱾ ᱟᱫᱚ ᱦᱟᱹᱲᱩᱵ ᱵᱟᱲᱟᱧ ᱠᱟᱱ ᱫᱚ? ᱤᱭᱟᱹ, ᱵᱟᱝᱟ, ᱢᱟᱱᱮ, ᱟᱢ ᱡᱮ ᱚᱱᱠᱟᱢ ᱞᱟᱹᱭ ᱠᱮᱜᱼᱟ, ᱢᱟᱱᱮ, ᱥᱟᱢᱱᱟ ᱨᱮ ᱥᱟᱸᱜᱟᱛ ᱠᱩᱲᱤ ᱢᱮᱱᱟᱭ ᱞᱮᱠᱟᱧ ᱵᱩᱡᱷᱟᱹᱣ ᱩᱛᱟᱹᱨ ᱠᱮᱜᱼᱟ ᱚᱸᱰᱮ᱾ ᱭᱟ, ᱧᱮᱞ ᱢᱮ, ᱱᱚᱜᱼᱚᱭ ᱧᱮᱞ ᱢᱮ, ᱱᱤᱛᱚᱜ ᱞᱟᱹᱭ ᱛᱮᱜᱮ ᱱᱚᱝᱠᱟᱢ ᱵᱩᱡᱷᱟᱹᱣ ᱠᱮᱜᱼᱟ, ᱟᱨ ᱡᱩᱫᱤ ᱚᱸᱰᱮ ᱥᱮᱴᱮᱨ ᱠᱟᱛᱮ ᱱᱟᱥᱮᱱᱟᱜ ᱮᱢ ᱨᱚᱯᱚᱲ ᱵᱟᱲᱟ ᱞᱮᱠᱷᱟᱱ ᱪᱮᱫ ᱞᱮᱠᱟᱢ ᱵᱩᱡᱷᱟᱹᱣᱟ, ᱴᱷᱤᱠᱟᱹᱭᱮᱫ ᱟᱢ ᱛᱚ? ᱭᱟ, ᱥᱟᱹᱨᱤ ᱠᱟᱛᱷᱟ ᱜᱮᱛᱚᱢ ᱞᱟᱹᱭᱮᱜᱼᱟ᱾ ᱟᱫᱚ ᱪᱚ ᱛᱚᱵᱮ ᱞᱟᱝ ᱪᱟᱞᱟᱣ ᱩᱛᱟᱹᱨᱚᱜᱼᱟ, ᱪᱟᱞᱟᱣ ᱩᱛᱟᱹᱨᱚᱜᱼᱟ ᱞᱟᱝ ᱛᱚ᱾ ᱦᱳᱭ᱾ ᱱᱤᱛᱚᱜ ᱮᱢ ᱴᱷᱤᱠᱟᱹ ᱠᱮᱜᱼᱟ ᱟᱫᱚ 2 ᱫᱤᱱ ᱵᱷᱤᱛᱨᱤ ᱨᱮ ᱪᱮᱫ ᱞᱟᱝ ᱪᱤᱠᱟᱹᱭᱟ ᱢᱮᱱᱛᱮ? ᱯᱩᱨᱟᱹᱧ ᱴᱷᱤᱠᱟᱹ ᱠᱮᱜᱼᱟ᱾ ᱦᱳᱭ, ᱫᱮᱞᱟ ᱦᱤᱡᱩᱜ ᱢᱮ᱾ ᱪᱚ, ᱪᱚ, ᱟᱢᱤᱧ ᱞᱟᱹᱭᱟᱢ ᱠᱟᱱᱟ, ᱡᱟᱛᱨᱟ ᱪᱟᱵᱟᱜ ᱨᱮᱦᱚᱸ, ᱟᱨᱦᱚᱸ ᱡᱟᱛᱨᱟ ᱪᱟᱵᱟ ᱠᱟᱛᱮ ᱤᱱᱟᱹ 8 ᱫᱤᱱ ᱜᱟᱱ ᱫᱚ ᱟᱨᱦᱚᱸ ᱞᱟᱝ ᱵᱟᱥᱟ ᱵᱟᱲᱟ ᱦᱚᱪᱚᱜᱼᱟ᱾ ᱵᱟᱥᱟ ᱦᱩᱭᱩᱜᱼᱟ, ᱥᱮᱴᱮᱨ ᱞᱮᱱ ᱜᱮᱞᱟᱝ ᱥᱮ ᱢᱟᱲᱟᱝ, ᱨᱚᱯᱚᱲ ᱵᱟᱲᱟ ᱧᱚᱜ ᱞᱮᱱ ᱜᱮᱞᱟᱝ᱾ ᱪᱚᱞᱚ, ᱪᱚᱞᱚ᱾ ᱮ ᱜᱚ, ᱭᱟᱢ ᱚᱠᱟᱭᱮᱱᱟ? ᱦᱤᱡᱩᱜ ᱢᱮᱥᱮ᱾ ᱪᱮᱫ ᱮᱢ ᱦᱚᱦᱚᱭᱟ ᱜᱚ? ᱮ ᱜᱚ, ᱩᱛᱩ ᱠᱚᱫᱚᱢ ᱤᱥᱤᱱ ᱠᱮᱜᱼᱟ ᱥᱮ ᱵᱟᱝ? ᱟᱹᱰᱤ ᱜᱟᱱ ᱜᱮ ᱵᱮᱲᱟ ᱤᱫᱤᱭᱮᱱ ᱫᱚ᱾ ᱨᱮᱸᱜᱮᱡ ᱜᱮ ᱵᱩᱡᱷᱟᱹᱣ ᱤᱫᱤᱭᱮᱱᱟ᱾ ᱮ ᱜᱚ, ᱪᱚᱸᱫᱟ ᱟᱠᱟᱜ ᱟᱹᱧ, ᱤᱥᱤᱱᱚᱜ ᱠᱟᱱᱟ ᱱᱟᱜ ᱟᱨ ᱢᱤᱫ ᱜᱷᱟᱹᱲᱤᱡ ᱠᱷᱟᱱ ᱜᱮ᱾ ᱢᱟ, ᱟᱫᱚ ᱛᱤᱨᱮᱢ ᱤᱥᱤᱱᱟ? ᱯᱩᱲᱤᱭᱟᱹ ᱠᱚ ᱥᱟᱯᱷᱟ ᱪᱟᱞᱟᱣ ᱦᱩᱭᱩᱜ ᱫᱚ᱾ ᱮ ᱜᱚ, ᱪᱚᱸᱫᱟ ᱟᱠᱟᱫ ᱫᱚᱧ, ᱤᱥᱤᱱᱚᱜ ᱠᱟᱱ ᱜᱮᱭᱟ, ᱟᱨ ᱢᱤᱫ ᱜᱷᱟᱹᱲᱤᱡ ᱛᱟᱺᱜᱤ ᱢᱮᱥᱮ᱾ ᱟᱫᱚ ᱩᱥᱟᱹᱨᱟᱢ ᱤᱥᱤᱱᱟ ᱛᱚᱵᱮ ᱛᱚ, ᱟᱫᱚ ᱟᱞᱮ ᱦᱚᱸ ᱯᱩᱲᱤᱭᱟᱹ ᱠᱚ ᱠᱚᱲᱟ ᱠᱚᱠᱚ ᱛᱟᱺᱜᱤ ᱠᱟᱹᱫᱤᱧᱟ ᱦᱟᱸᱜ ᱦᱟᱱᱛᱮ ᱨᱮ᱾ ᱦᱚᱸ, ᱴᱷᱤᱠ ᱜᱮᱭᱟ, ᱤᱧ ᱞᱚᱜᱚᱱ ᱤᱧ ᱪᱟᱞᱟᱜ ᱠᱟᱱᱟ᱾ ᱦᱚᱸ, ᱛᱚᱵᱮ᱾ ᱮ ᱨᱩᱸᱰᱩ᱾ ᱦᱚᱸ᱾ ᱭᱟ, ᱱᱚᱣᱟ ᱜᱮ ᱛᱮᱧᱟᱝ ᱛᱟᱠᱚ ᱚᱲᱟᱜ ᱫᱚ? ᱭᱟ, ᱦᱳᱭ, ᱱᱚᱣᱟ ᱜᱮ ᱛᱮᱧᱟᱝ ᱛᱟᱠᱚ ᱚᱲᱟᱜ, ᱵᱟᱲᱟᱭ ᱠᱮᱜᱼᱟᱢ᱾ ᱚ, ᱦᱚᱸ᱾ ᱦᱳᱭ᱾ ᱭᱟ, ᱪᱮᱫ ᱤᱧ ᱞᱟᱹᱭᱟ ᱢᱟᱥᱮ? ᱦᱚᱸ᱾ ᱤᱭᱟᱹ, ᱢᱟ, ᱯᱟᱨᱠᱚᱢ ᱵᱤᱞ ᱛᱮ ᱫᱩᱲᱩᱵ ᱦᱟᱛᱟᱲᱚᱜ ᱛᱟᱞᱟᱝ ᱢᱮ᱾ ᱥᱟᱲᱟ ᱤᱧ ᱛᱮᱜᱮ ᱯᱟᱨᱠᱚᱢᱮ ᱵᱤᱞ ᱦᱚᱪᱚᱧ ᱛᱮ ᱫᱩᱲᱩᱵ ᱦᱚᱪᱚᱧᱟ᱾ ᱟᱢ ᱫᱚ ᱛᱟᱹᱱᱤᱡ ᱵᱟᱝᱠᱷᱟᱱ ᱦᱚᱦᱚᱣᱟᱭ ᱢᱮ, ᱩᱰᱩᱠᱚᱜ ᱛᱮ ᱵᱤᱞᱟᱹᱧᱟ, ᱚᱱᱟ ᱦᱚᱸ ᱵᱟᱝ᱾ ᱦᱚᱸ ᱛᱚ, ᱤᱧ ᱛᱮᱜᱮ ᱵᱤᱞ ᱠᱟᱛᱮᱧ ᱫᱩᱲᱩᱵ ᱠᱟᱱᱟ᱾ ᱮ ᱫᱟᱹᱭ, ᱛᱮᱧᱟᱝ, ᱢᱮᱱᱟᱜ ᱟᱠᱟᱫ ᱵᱤᱱᱟ ᱥᱮ ᱵᱟᱝ? ᱮ ᱛᱮᱧᱟᱝ᱾ ᱮ ᱥᱟᱸᱜᱟ᱾ ᱮ ᱵᱟᱹᱵᱩ, ᱦᱮᱡ ᱮᱱᱟ ᱵᱤᱱ ᱵᱟᱝ? ᱮ ᱫᱟᱹᱭ᱾ ᱫᱩᱲᱩᱵ ᱢᱮ ᱯᱟᱨᱠᱚᱢ ᱥᱮᱫ ᱨᱮ᱾ ᱦᱚᱸ, ᱦᱚᱸ, ᱫᱩᱲᱩᱵ ᱠᱟᱱᱟᱞᱤᱧ, ᱫᱩᱲᱩᱵ ᱠᱟᱱᱟᱞᱤᱧ᱾ ᱛᱮᱧᱟᱝ ᱫᱚ ᱵᱟᱹᱪᱩᱜ ᱠᱟᱫᱮᱭᱟ ᱥᱮ? ᱢᱮᱱᱟᱜ ᱜᱮᱭᱟ ᱚᱲᱟᱜ ᱥᱮᱫ ᱨᱮ᱾ ᱚ ᱦᱚᱸ, ᱢᱮᱱᱟᱭ ᱜᱮᱭᱟ᱾ ᱢᱮᱱᱟᱜ ᱠᱤᱱ ᱜᱮᱭᱟ ᱵᱟᱱᱟᱨ᱾ ᱢᱮᱱᱟᱜ ᱠᱤᱱ ᱜᱮᱭᱟ᱾ ᱦᱳᱭ, ᱦᱳᱭ᱾ ᱭᱟ, ᱟᱢ ᱫᱟᱹᱭ, ᱵᱟᱝ, ᱵᱟᱝ, ᱟᱢ ᱫᱟᱹᱭ ᱫᱚ ᱵᱟᱝ᱾ ᱫᱟᱹᱭ ᱟᱨ ᱛᱮᱧᱟᱝ ᱢᱟ ᱢᱮᱱᱟᱜ ᱠᱤᱱ ᱜᱮᱭᱟ᱾ ᱦᱚᱸ᱾ ᱟᱫᱚ ᱥᱟᱸᱜᱟᱛ ᱠᱩᱲᱤ ᱛᱟᱹᱠᱤᱱ ᱫᱚ ᱠᱤᱱ ᱚᱠᱟᱭᱮᱱᱟ? ᱵᱟᱹᱧ ᱧᱮᱞᱟᱢ ᱠᱤᱱ ᱫᱚ᱾ ᱟᱢ ᱫᱚ ᱥᱟᱞᱟ ᱢᱮᱰᱷᱟ ᱯᱷᱩᱠᱤᱨ, ᱟᱢ ᱫᱚ ᱦᱮᱡ ᱥᱟᱱᱛᱟᱲ ᱠᱷᱚᱱ ᱜᱮ ᱥᱟᱸᱜᱟᱛ ᱠᱩᱲᱤ ᱛᱟᱹᱠᱤᱱ ᱜᱮ᱾ ᱭᱟ, ᱦᱳᱭ, ᱥᱟᱸᱜᱟᱛ ᱠᱩᱲᱤ ᱛᱟᱹᱠᱤᱱ ᱢᱮᱱᱟᱜ ᱠᱤᱱᱟ ᱞᱟᱹᱭ ᱫᱚ᱾ ᱭᱟ, ᱧᱮᱞ ᱢᱮ, ᱱᱤᱛᱚᱜ ᱜᱮᱞᱟᱝ ᱥᱮᱴᱮᱨ ᱟᱠᱟᱱᱟ᱾ ᱟᱨ ᱥᱮᱴᱮᱨ ᱥᱟᱱᱛᱟᱲ ᱥᱟᱸᱜᱟᱛ ᱠᱩᱲᱤ ᱥᱟᱞᱟᱜ ᱧᱮᱯᱮᱞᱟ ᱥᱮ? ᱮ ᱨᱩᱰᱩ ᱢᱟ᱾ ᱭᱟ, ᱛᱮᱧᱟᱝ ᱦᱮᱡ ᱮᱱᱟᱢ ᱵᱟ, ᱟᱢ ᱵᱟᱢ ᱜᱚᱲ ᱠᱟᱜ ᱞᱤᱧᱟ ᱵᱟ᱾ ᱮ, ᱵᱟᱞᱟᱝ ᱟᱹᱨᱩᱵ ᱜᱚᱲᱚᱜᱼᱟ ᱛᱮᱧᱟᱝ᱾ ᱚ, ᱦᱚ, ᱦᱚ, ᱦᱚ᱾ ᱭᱟ, ᱛᱮᱧᱟᱝ, ᱦᱳᱭ, ᱱᱤᱛᱚᱜ ᱜᱮᱞᱤᱧ ᱥᱮᱴᱮᱨᱮᱱᱟ, ᱵᱟᱲᱟᱭ ᱠᱮᱜᱼᱟᱢ᱾ ᱫᱮ, ᱫᱮ, ᱫᱮ ᱛᱚᱵᱮ ᱠᱟᱹᱴᱤᱡ᱾ ᱟᱫᱚ ᱤᱧᱟᱜ ᱠᱟᱹᱢᱤ ᱜᱮ ᱟᱨᱦᱚᱸ ᱵᱤᱱ ᱤᱭᱟᱹ᱾ ᱫᱮ᱾ ᱢᱟ, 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 ᱢᱟ᱾ ᱪᱮᱫ ᱞᱮᱠᱟ ᱨᱩᱰᱟᱹ ᱫᱚ ᱫᱚᱠᱛᱟ ᱠᱚᱵᱤᱱ ᱡᱚᱢᱟ ᱥᱮ? ᱫᱚᱠᱛᱟ ᱵᱟ? ᱦᱳᱭ, ᱡᱚᱢᱟᱞᱤᱧ, ᱫᱩ ᱟᱹᱜᱩᱣᱟᱞᱤᱧ ᱵᱤᱱ ᱥᱮ᱾ ᱦᱟᱯᱮ, ᱵᱟᱝᱟ, ᱵᱟᱝᱟ᱾ ᱛᱮᱧᱟᱝ ᱦᱟᱯᱮ, ᱫᱚᱠᱛᱟ ᱫᱚ ᱛᱟᱭᱚᱢ ᱥᱮᱫ ᱡᱚᱢ ᱦᱩᱭᱩᱜᱼᱟ᱾ ᱭᱟ, ᱱᱤᱛᱚᱜ ᱞᱟᱝ ᱥᱮᱴᱮᱨᱮᱱᱟ᱾ ᱟᱢ ᱫᱚ ᱢᱟᱱᱮ ᱡᱟᱸᱜᱟ ᱠᱚ ᱟᱹᱨᱩᱵ ᱵᱟᱲᱟ ᱠᱟᱛᱮ ᱫᱟᱠᱟ ᱠᱚ ᱠᱟᱹᱴᱤᱡ ᱞᱟᱝ ᱡᱚᱢ ᱧᱚᱜᱟ ᱥᱮ? ᱚ ᱦᱚ, ᱫᱚᱠᱛᱟ ᱫᱚ ᱵᱟᱝᱟ, ᱥᱮ ᱟᱢ ᱫᱚ ᱫᱟᱠᱟ᱾ ᱫᱚᱠᱛᱟ ᱡᱚᱢ ᱠᱟᱛᱮ ᱦᱚᱸ ᱫᱟᱠᱟᱢ ᱡᱚᱢ ᱫᱟᱲᱮᱭᱟᱜ ᱜᱮᱭᱟ? ᱭᱟ, ᱵᱟᱝᱟ, ᱛᱚᱵᱮ ᱫᱟᱠᱟ ᱢᱟᱲᱟᱝ ᱞᱟᱝ ᱡᱚᱢᱟ, ᱛᱟᱭᱚᱢ ᱛᱮ ᱫᱚᱠᱛᱟ ᱫᱚ ᱞᱟᱝ ᱡᱚᱢᱟ᱾ ᱚ ᱦᱚ, ᱚ ᱦᱚ, ᱢᱟ, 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 ᱢᱟ᱾ ᱚ ᱦᱚ᱾ ᱦᱳᱭ᱾ ᱟᱢ ᱥᱟᱞᱟ᱾ ᱱᱚᱝᱠᱟ ᱫᱚ ᱵᱟᱠᱷᱟᱱ ᱪᱟᱞᱟᱜ ᱵᱤᱱ᱾ ᱱᱚᱰᱮ ᱢᱟ, ᱵᱟᱢ ᱧᱮᱞ ᱟᱠᱟᱫ ᱞᱮᱠᱟ ᱜᱮᱭᱟ᱾ ᱚ᱾ ᱟᱹᱰᱤ ᱠᱚᱰᱨᱟᱭᱮᱱ ᱭᱟ᱾ ᱯᱩᱨᱟᱹ ᱟᱹᱰᱤ ᱠᱚᱰᱨᱟ ᱟᱠᱟᱱᱟ, ᱵᱟᱲᱟᱭ ᱠᱮᱜᱼᱟᱢ᱾ ᱮ ᱨᱩᱸᱰᱩ᱾ ᱦᱚᱸ᱾ ᱫᱟᱠᱟ ᱠᱚ ᱢᱟᱞᱟᱝ ᱡᱚᱢ ᱠᱮᱜᱼᱟ᱾ ᱦᱚᱸ᱾ ᱚᱱᱟ ᱠᱚ ᱢᱟ ᱴᱷᱤᱠ ᱜᱮᱭᱟ᱾ ᱦᱚᱸ᱾ ᱟᱢ ᱥᱟᱹᱨᱤ ᱠᱟᱛᱷᱟ ᱞᱟᱹᱭᱟᱹᱧ ᱢᱮᱥᱮ᱾ ᱪᱮᱫ? ᱥᱟᱸᱜᱟᱛ ᱠᱩᱲᱤ ᱛᱟᱹᱠᱤᱱ ᱫᱚ ᱥᱟᱹᱨᱤ ᱢᱮᱱᱟᱜ ᱠᱤᱱᱟ ᱥᱮ ᱵᱟᱹᱱᱩᱜ ᱠᱤᱱᱟ ᱭᱟ? ᱭᱟ, ᱢᱮᱱᱟᱜ ᱟᱠᱟᱫ ᱠᱤᱱᱟ ᱪᱮᱫ ᱪᱚ, ᱚᱠᱟ ᱥᱮᱱ ᱪᱚᱠᱤᱱ ᱪᱟᱞᱟᱣ ᱟᱠᱟᱱᱟ᱾ ᱚᱠᱟ ᱥᱮᱱ ᱪᱚᱠᱤᱱ ᱪᱟᱞᱟᱣ ᱟᱠᱟᱱᱟ? ᱡᱩᱫᱤ ᱢᱮᱱᱟᱜ ᱠᱤᱱᱟ ᱢᱮᱱᱠᱷᱟᱱ ᱫᱚ ᱩᱱᱠᱩ ᱦᱮᱱᱟ ᱠᱷᱚᱱ ᱱᱚᱰᱮ ᱢᱮᱱᱟᱜ ᱞᱟᱜᱟ, ᱱᱤᱛ ᱦᱚᱸ ᱵᱟᱹᱱᱩᱜ ᱠᱤᱱᱟ᱾ ᱟᱢ ᱥᱟᱹᱨᱤ ᱠᱟᱛᱷᱟ ᱞᱟᱹᱭ ᱢᱮᱥᱮ, ᱢᱮᱱᱟᱜ ᱠᱤᱱᱟ? ᱟᱞᱚᱢ ᱠᱩᱞᱤᱭᱟ ᱥᱮ᱾ ᱱᱮᱰᱟ ᱥᱚᱲᱟ᱾ ᱠᱩᱞᱤᱭᱟᱢ᱾ ᱤᱧ ᱫᱚ ᱛᱟᱹᱠᱤᱱ ᱛᱮᱧᱟᱝ ᱛᱟᱹᱠᱤᱱ ᱟᱸᱡᱚᱢ ᱟᱹᱠᱤᱱ ᱢᱮᱠᱷᱟᱱ᱾ ᱟᱢ ᱵᱟᱢ ᱯᱟᱹᱛᱭᱟᱹᱜ ᱠᱟᱱᱟ ᱛᱚ ᱢᱮᱱᱟᱜ ᱟᱠᱟᱫ ᱠᱤᱱᱟ ᱥᱮ ᱵᱟᱝᱟ? ᱤᱧ ᱦᱚᱦᱚᱣᱟᱭ ᱠᱟᱹᱱᱟᱹᱧ ᱤᱧ ᱫᱟᱹᱭ, ᱛᱟᱨᱯᱚᱨᱮ ᱠᱩᱞᱤ ᱵᱩᱡᱷᱟᱹᱣ ᱠᱤᱱᱟᱹᱧ᱾ ᱮ ᱫᱟᱹᱭ᱾ ᱞᱚᱜᱚᱱ ᱠᱩᱞᱤᱭᱮ ᱢᱮ᱾ ᱦᱮᱡ ᱞᱮᱱ ᱢᱮᱥᱮ᱾ ᱦᱮᱡ ᱞᱮᱱ ᱢᱮ᱾ ᱥᱟᱸᱜᱟᱛ ᱠᱩᱲᱤ ᱠᱷᱟᱹᱛᱤᱨ ᱤᱧ ᱦᱮᱡ ᱟᱠᱟᱱᱟ, ᱥᱟᱸᱜᱟᱛ ᱠᱩᱲᱤ ᱵᱟᱝ ᱫᱮᱠᱷᱟᱣ ᱤᱧ ᱠᱟᱱᱟ᱾ ᱞᱟᱹᱭᱟᱫ ᱢᱮ ᱢᱮᱱᱛᱮ ᱟᱫᱚ ᱚᱱᱟ ᱜᱮ ᱵᱟᱭᱟ᱾ ᱭᱟ, ᱦᱳᱭ᱾ ᱪᱮᱫ ᱵᱟᱹᱵᱩᱢ ᱦᱚᱦᱚᱭᱟ? ᱪᱮᱫ ᱤᱧ ᱦᱚᱦᱚᱭᱟ ᱵᱟ? ᱭᱟ, ᱞᱟᱹᱭᱟᱭ ᱢᱮᱥᱮ᱾ ᱢᱟᱱᱮ ᱥᱟᱸᱜᱟᱛ ᱠᱩᱲᱤ ᱛᱟᱹᱠᱤᱱ ᱢᱟ ᱵᱟᱹᱧ ᱧᱮᱞ ᱟᱠᱟᱫ ᱠᱤᱱ ᱫᱚ᱾ ᱚ ᱦᱚᱸ, ᱥᱟᱸᱜᱟᱛ ᱠᱩᱲᱤ ᱛᱟᱹᱠᱤᱱ ᱢᱟ᱾ ᱦᱳᱭ, ᱦᱳᱭ᱾ ᱛᱩᱯᱩᱱ ᱠᱤᱱ ᱥᱮᱱ ᱟᱠᱟᱱᱟ ᱜᱟᱹᱰᱭᱟᱹ ᱥᱮᱱ᱾ ᱚ, ᱛᱩᱯᱩᱱ ᱠᱤᱱ ᱪᱟᱞᱟᱣ ᱟᱠᱟᱱᱟ᱾ ᱦᱳᱭ᱾ ᱛᱚᱵᱮ ᱫᱚ ᱢᱮᱱᱟᱜ ᱠᱤᱱ ᱜᱮᱭᱟ ᱵᱟ? ᱦᱳᱭ ᱭᱟ, ᱢᱮᱱᱟᱜ ᱠᱤᱱ ᱜᱮᱭᱟ᱾ ᱚ, ᱚᱱᱟ ᱠᱟᱛᱷᱟ ᱜᱮ, ᱟᱫᱚ ᱵᱟᱹᱞᱤᱧ ᱧᱮᱞ ᱧᱟᱢ ᱞᱮᱫ ᱠᱤᱱᱟ ᱥᱮ᱾ ᱚ, ᱫᱩ, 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 ᱵᱚᱞᱚᱱ ᱢᱮ, ᱵᱚᱞᱚᱱ ᱢᱮ, ᱵᱚᱞᱚᱱ ᱢᱮ᱾ ᱪᱮᱫ ᱞᱮᱭᱟ? ᱯᱟᱹᱛᱭᱟᱹᱣ ᱮᱱᱟᱢ ᱥᱮ ᱱᱤᱛᱚᱜ? ᱦᱚᱸ, ᱱᱤᱛ ᱫᱚ ᱯᱩᱨᱟᱹᱧ ᱯᱟᱹᱛᱭᱟᱹᱣ ᱮᱱᱟ, ᱢᱮᱱᱟᱜ ᱠᱤᱱ ᱜᱮᱭᱟ᱾ ᱦᱳᱭ᱾ ᱱᱟᱯᱟᱭ ᱠᱟᱛᱷᱟ ᱜᱮ᱾ ᱛᱩᱯᱩᱱ ᱠᱤᱱ ᱪᱟᱞᱟᱣ ᱠᱟᱱᱟ, ᱱᱚᱰᱮ ᱦᱤᱡᱩᱜ ᱠᱟᱱᱟ ᱠᱤᱱ ᱦᱟᱸᱜ, ᱛᱟᱺᱜᱤ ᱦᱟᱛᱟᱲ ᱦᱩᱭᱩᱜᱼᱟ, ᱵᱩᱡᱷᱟᱹᱣ ᱠᱮᱜᱼᱟᱢ? ᱴᱷᱤᱠ ᱜᱮᱭᱟ, ᱴᱷᱤᱠ ᱜᱮᱭᱟ᱾ ᱮ ᱢᱟ, ᱮ ᱫᱤ, ᱥᱟᱸᱜᱟᱛ ᱠᱚᱲᱟ ᱛᱟᱹᱠᱤᱱ ᱫᱚ ᱛᱤᱨᱮ ᱠᱤᱱ ᱦᱮᱡ ᱟᱠᱟᱱ ᱛᱮᱠᱤᱱ ᱜᱤᱛᱤᱡ ᱟᱠᱟᱱ ᱦᱟᱸᱰᱮ ᱨᱟᱲᱟ ᱰᱷᱟᱠ ᱞᱮᱠᱟ᱾ ᱢᱟ, ᱛᱤᱨᱮ ᱟᱫᱚ ᱠᱚ ᱥᱮᱴᱮᱨ ᱟᱠᱟᱱᱟ? ᱮ ᱫᱤ, ᱛᱤᱨᱮ ᱪᱚᱠᱤᱱ ᱦᱮᱡ ᱥᱮᱴᱮᱨ ᱟᱠᱟᱱ? ᱮ ᱥᱟᱸᱜᱟᱛ, ᱥᱟᱸᱜᱟᱛ᱾ ᱮ ᱥᱟᱸᱜᱟᱛ᱾ ᱮ ᱥᱟᱸᱜᱟᱛ᱾ ᱮ ᱥᱟᱸᱜᱟᱛ᱾ ᱮ ᱥᱟᱸᱜᱟᱛ, ᱟᱫᱚ ᱢᱟᱥᱮ, ᱟᱢ ᱫᱚ ᱛᱤᱨᱮᱵᱤᱱ ᱦᱮᱡ ᱟᱠᱟᱱ ᱛᱮ ᱡᱟᱹᱯᱤᱫ ᱩᱛᱟᱹᱨ ᱟᱠᱟᱫ ᱵᱤᱱ ᱱᱚᱰᱮ ᱜᱮ ᱵᱟᱝ? ᱥᱟᱸᱜᱟᱛ, ᱦᱳᱭ, ᱟᱫᱚ ᱦᱮᱡ ᱠᱟᱛᱮ ᱜᱮ ᱟᱫᱚ ᱪᱮᱫ ᱞᱤᱧ ᱪᱤᱠᱟᱹᱭᱟ? ᱟᱫᱚ ᱫᱟᱠᱟ ᱠᱚ ᱡᱚᱢ ᱵᱟᱲᱟ ᱠᱟᱛᱮ ᱜᱤᱛᱤᱡ ᱡᱤᱨᱟᱹᱣ ᱧᱚᱜ ᱦᱩᱭ ᱟᱠᱟᱱ ᱛᱟᱦᱮᱸᱫ᱾ ᱚᱲᱟᱜ ᱥᱮᱫ ᱨᱮ ᱵᱟᱵᱤᱱ ᱜᱤᱛᱤᱡ ᱞᱮᱱᱟ? ᱚᱲᱟᱜ ᱥᱮᱱ ᱨᱮ ᱵᱟᱝ, ᱟᱫᱚ ᱚᱲᱟᱜ ᱥᱮᱱ ᱨᱮᱫᱚ ᱵᱟᱭ ᱦᱚᱭ ᱵᱟᱲᱟᱭᱮᱫᱼᱟ ᱥᱮ, ᱟᱫᱚ ᱚᱱᱟᱛᱮ ᱱᱚᱛᱮ ᱨᱮᱞᱤᱧ ᱜᱤᱛᱤᱡ ᱠᱟᱱᱟ᱾ ᱤᱧᱟᱹᱜ ᱯᱷᱮᱱ ᱢᱮᱱᱟᱜ ᱛᱟᱞᱮ ᱫᱚ᱾ ᱚ, ᱯᱷᱮᱱ ᱢᱮᱱᱟᱜ ᱨᱮᱦᱚᱸ ᱟᱫᱚ ᱞᱟᱭᱤᱱ ᱠᱚ ᱛᱟᱦᱮᱸ ᱠᱚᱜᱼᱟ ᱥᱮ ᱵᱟᱝ ᱛᱟᱦᱮᱸ ᱠᱚᱜᱼᱟ, ᱚᱱᱟ ᱠᱷᱟᱹᱛᱤᱨ ᱱᱚᱛᱮ ᱨᱮᱞᱤᱧ ᱫᱩᱲᱩᱵ ᱟᱠᱟᱱᱟ᱾ ᱚ, ᱦᱳᱭ᱾ ᱚᱱᱟ ᱥᱤᱛᱩᱝ ᱨᱮᱵᱤᱱ ᱜᱤᱛᱤᱡ ᱟᱠᱟᱱᱟ᱾ ᱮ ᱥᱟᱸᱜᱟᱛ, ᱦᱳᱭ, ᱟᱫᱚ ᱟᱹᱵᱤᱱ ᱛᱟᱺᱜᱤ ᱛᱟᱺᱜᱤ ᱛᱮᱜᱮ, ᱟᱹᱵᱤᱱ ᱛᱟᱺᱜᱤ ᱛᱟᱺᱜᱤ ᱛᱮᱜᱮ ᱱᱚᱰᱮ ᱞᱤᱧ ᱡᱟᱹᱯᱤᱫ ᱜᱚᱫ ᱠᱮᱜᱼᱟ, ᱛᱤᱱ ᱨᱮ ᱵᱟᱹᱞᱤᱧ ᱵᱟᱰᱟᱭ ᱞᱮᱜᱼᱟ᱾ ᱦᱚᱸ, ᱴᱷᱤᱠ ᱜᱮᱭᱟ, ᱛᱚᱵᱮ ᱫᱮᱞᱟ ᱵᱷᱤᱛᱤᱨ ᱥᱮᱱ ᱟᱫᱚ᱾ ᱮ ᱨᱩᱸᱰᱩ, ᱟᱸᱡᱚᱢ ᱞᱮᱢ ᱥᱮ᱾ ᱦᱚᱸ᱾ ᱟᱢ ᱥᱟᱲᱟ ᱫᱚ ᱧᱮᱞ ᱠᱟᱛᱮᱢ ᱡᱚᱞ ᱠᱤᱫᱤᱧᱟ ᱥᱮ ᱡᱟᱹᱯᱤᱫ ᱠᱟᱛᱮᱭᱟ? ᱢᱟᱱᱮ? ᱢᱟᱱᱮ ᱵᱟᱢ ᱵᱩᱡᱷᱟᱹᱣ ᱫᱟᱲᱮᱭᱟᱜ ᱠᱟᱱᱟ᱾ ᱪᱮᱫ? ᱭᱟ, ᱤᱧ ᱧᱮᱞᱤᱧ ᱢᱮ ᱠᱩᱸᱫᱽᱨᱤ ᱞᱮᱠᱟᱱᱤᱡ, ᱟᱨ ᱦᱟᱹᱱᱤ ᱡᱚᱞ ᱧᱟᱢ ᱠᱟᱣᱫᱤᱧᱟ ᱦᱚᱛᱚᱫ ᱞᱮᱠᱟᱱᱤᱡ᱾ ᱚᱱᱠᱟ ᱫᱚ ᱚᱠᱟ ᱞᱮᱠᱟ ᱜᱟᱱᱚᱜᱼᱟ ᱢᱟᱥᱮ? ᱪᱤᱠᱟᱹᱛᱮ ᱵᱟᱝ ᱜᱟᱱᱚᱜᱼᱟ ᱞᱟᱹᱭ ᱢᱮᱥᱮ, ᱪᱤᱠᱟᱹᱛᱮ ᱵᱟᱝ ᱜᱟᱱᱚᱜᱼᱟ? ᱦᱮᱸᱛᱤᱭᱟ, ᱦᱚᱛᱚᱫ ᱟᱨ ᱠᱩᱸᱫᱽᱨᱤ ᱫᱚ ᱢᱮᱥᱟ ᱠᱟᱛᱮ ᱩᱛᱩᱭᱮᱫᱼᱟ ᱠᱚ ᱥᱮ ᱵᱟᱝᱟ? ᱭᱟ, ᱜᱟᱱᱚᱜ ᱜᱮᱭᱟ, ᱵᱩᱡᱷᱟᱹᱣ ᱠᱮᱭᱟ᱾ ᱟᱢ ᱫᱚ ᱚᱠᱚᱭᱟᱜ ᱠᱟᱛᱷᱟᱢ ᱞᱟᱹᱭᱮᱜᱼᱟ? ᱦᱚᱛᱚᱫ ᱞᱮᱠᱟᱢ ᱧᱮᱞᱮ ᱠᱟᱱᱟ? ᱭᱟ᱾ ᱚᱠᱚᱭᱟᱜ ᱠᱟᱛᱷᱟᱧ ᱞᱟᱹᱭᱮᱜᱼᱟ ᱵᱟ? ᱭᱟ, ᱱᱟᱹᱭ, ᱱᱚᱣᱟ ᱯᱟᱥᱴᱟ ᱨᱤᱱᱤᱡ, ᱩᱱᱤ ᱫᱚ ᱤᱧᱤᱡ ᱠᱟᱱ ᱫᱚᱭ᱾ ᱭᱟ, ᱢᱮᱰᱷᱟ, ᱩᱱᱤ ᱫᱚ ᱵᱟᱝᱟ, ᱟᱢᱤᱡ ᱫᱚ ᱱᱟᱹᱭ᱾ ᱭᱟ, ᱤᱧ ᱫᱚ ᱧᱮᱞ ᱠᱟᱛᱮ ᱠᱩᱸᱫᱽᱨᱤ ᱠᱩᱸᱫᱽᱨᱤ ᱟᱹᱰᱤ ᱪᱚᱨᱚᱠᱤᱧ ᱡᱚᱲ ᱟᱠᱟᱫ ᱢᱮᱭᱟ᱾ ᱚ, ᱟᱹᱰᱤ ᱴᱷᱤᱠᱮᱢ ᱡᱚᱲ ᱟᱠᱟᱫ ᱞᱤᱧᱟ ᱵᱟ᱾ ᱦᱳᱭ᱾ ᱪᱟᱢᱴᱟ ᱪᱟᱢᱴᱤ, ᱟᱹᱰᱤ ᱵᱮᱥ, ᱟᱹᱰᱤ ᱵᱮᱥ ᱡᱚᱴᱟᱣ ᱠᱟᱱᱟ, ᱵᱟᱰᱟᱭ ᱠᱮᱫᱟ᱾ ᱯᱩᱨᱟᱹ ᱥᱮ? ᱯᱩᱨᱟᱹ ᱥᱮ? ᱦᱚᱸ᱾ ᱚᱠᱟ ᱥᱮᱫ ᱵᱤᱱ ᱦᱮᱡ ᱞᱮᱱ ᱛᱟᱦᱮᱸ ᱫᱚ ᱥᱮ ᱱᱚᱝᱠᱟ ᱜᱮᱵᱤᱱ ᱦᱮᱡ ᱞᱮᱱᱟ? ᱤᱭᱟᱹ, ᱵᱟᱝᱟ, ᱢᱟᱱᱮ ᱱᱚᱝᱠᱟ ᱫᱚ ᱵᱟᱹᱞᱤᱧ ᱦᱮᱡ ᱟᱠᱟᱱ ᱛᱟᱦᱮᱸᱫ᱾ ᱟᱫᱚ? ᱟᱹᱞᱤᱧ ᱫᱚ ᱦᱟᱱᱠᱟ᱾ ᱢᱟᱱᱮ ᱫᱚ ᱡᱟᱛᱨᱟ ᱧᱮᱞ, ᱡᱟᱛᱨᱟ ᱧᱮᱞ ᱞᱤᱧ ᱦᱮᱡ ᱠᱟᱱᱟ᱾ ᱮ ᱥᱟᱸᱜᱟᱛ, ᱡᱟᱛᱨᱟ ᱢᱟ 7 ᱛᱟᱹᱨᱤᱠᱷ ᱦᱩᱭᱩᱜ ᱫᱚ, ᱟᱹᱵᱤᱱ ᱢᱟ ᱛᱮᱦᱮᱧ ᱨᱮᱵᱤᱱ ᱦᱮᱡ ᱟᱠᱟᱱᱟ᱾ ᱮ ᱥᱟᱸᱜᱟᱛ, ᱦᱳᱭ, ᱡᱟᱛᱨᱟ 7 ᱛᱟᱹᱨᱤᱠᱷ, ᱟᱹᱞᱤᱧ ᱛᱮᱦᱮᱧ ᱨᱮᱞᱤᱧ ᱦᱮᱡ ᱵᱟᱥᱟ ᱟᱠᱟᱱᱟ᱾ ᱟᱫᱚ ᱪᱮᱫ ᱞᱤᱧ ᱞᱟᱹᱭᱟ ᱢᱟᱥᱮ, ᱟᱫᱚ ᱴᱤᱠᱤᱴ ᱠᱚ ᱪᱟᱵᱟ ᱮᱢᱟᱱᱚᱜᱼᱟ, ᱪᱤᱠᱟᱹ ᱮᱢᱟᱱᱚᱜᱼᱟ, ᱚᱱᱟ ᱛᱮᱜᱮ ᱥᱟᱸᱜᱟᱛ ᱢᱟᱲᱟᱝ ᱨᱮᱞᱤᱧ ᱦᱮᱡ ᱵᱟᱥᱟ ᱟᱠᱟᱱᱟ᱾ ᱦᱳᱭ, ᱮᱸᱰᱮᱠᱷᱟᱱ ᱢᱟᱲᱟᱝ ᱨᱮᱵᱚ ᱴᱤᱠᱤᱴ ᱠᱟᱜᱼᱟ᱾ ᱦᱳᱭ᱾ ᱟᱹᱵᱤᱱ ᱫᱚ ᱥᱟᱸᱜᱟᱛ ᱛᱮᱦᱮᱧ ᱜᱟᱯᱟ ᱵᱟᱹᱵᱤᱱ ᱵᱟᱲᱟᱭᱟ ᱚᱱᱞᱟᱭᱤᱱ ᱛᱮᱦᱚᱸ ᱠᱚ ᱴᱤᱠᱤᱴᱮᱫ ᱜᱮᱭᱟ ᱢᱮᱱᱛᱮ? ᱫᱮᱞᱟ᱾ ᱵᱟᱝᱟ, ᱟᱫᱚ ᱚᱱᱞᱟᱭᱤᱱ ᱛᱮ ᱚᱠᱚᱭ ᱴᱤᱠᱤᱴᱟ? ᱦᱳᱭ, ᱟᱵᱚ ᱚᱯᱷᱞᱟᱭᱤᱱ ᱛᱮᱵᱚ ᱴᱤᱠᱤᱴᱟ ᱵᱟᱭᱟ᱾ ᱭᱟ, ᱪᱚᱞᱚ, ᱦᱚᱦᱚ ᱠᱟᱜ ᱫᱚ ᱠᱮ᱾ ᱚ, ᱭᱟ, ᱫᱮᱞᱟ ᱦᱤᱡᱩᱜ ᱢᱮ᱾ ᱮ ᱜᱚ᱾ ᱪᱮᱫ ᱪᱤᱠᱟᱹᱭᱮᱱᱟ? ᱪᱮᱫ ᱢᱟᱥᱮ, ᱛᱤᱱᱟᱹᱜ ᱪᱟᱣᱞᱮ ᱛᱟᱦᱮᱸ ᱠᱟᱱᱟ, ᱚᱱᱟ ᱢᱟᱧ ᱪᱚᱸᱫᱟ ᱪᱟᱵᱟ ᱟᱠᱟᱜᱼᱟ᱾ ᱟᱫᱚᱧ ᱢᱮᱱᱮᱫ ᱛᱟᱦᱮᱸᱫ, ᱚᱱᱟ ᱦᱩᱲᱩ ᱨᱚᱦᱚᱲᱟᱜ ᱢᱮᱱᱟᱜ ᱠᱟᱜᱼᱟ, ᱚᱱᱟᱜᱮ ᱢᱮᱥᱤᱱ ᱠᱷᱚᱱᱮᱢ ᱯᱮᱥᱟᱣ ᱟᱹᱜᱩᱣᱟᱵᱚᱱ ᱠᱮᱭᱟ᱾ ᱚ, ᱚᱱᱟ ᱢᱟᱧ ᱵᱟᱲᱟᱭ ᱟᱠᱟᱫ ᱜᱮ, ᱪᱟᱵᱟ ᱟᱠᱟᱱᱟ ᱦᱚ᱾ ᱡᱚᱢ ᱵᱟᱲᱟ ᱠᱟᱛᱮ ᱤᱧ ᱪᱟᱞᱟᱜᱼᱟ ᱟᱫᱚ᱾ ᱦᱚᱸ, ᱴᱷᱤᱠ ᱜᱮᱭᱟ, ᱞᱚᱜᱚᱱ ᱧᱚᱜ ᱤᱫᱤ ᱢᱮ᱾ ᱚ, ᱦᱚ᱾ ᱮᱴᱟᱜ, ᱱᱩᱭ ᱥᱟᱸᱜᱟᱛ ᱠᱩᱲᱤ ᱫᱚ ᱱᱚᱰᱮ ᱫᱩᱲᱩᱵ ᱟᱠᱟᱱᱟ, ᱤᱧ ᱫᱚ ᱜᱚᱴᱟᱧ ᱯᱟᱸᱡᱟᱭᱮ ᱠᱟᱱᱟ᱾ ᱮ ᱥᱟᱸᱜᱟᱛ, ᱪᱮᱫ? ᱟᱢ ᱫᱚ ᱟᱫᱚ ᱱᱚᱰᱮᱢ ᱫᱩᱲᱩᱵ ᱟᱠᱟᱱᱟ, ᱤᱧ ᱫᱚ ᱦᱟᱱᱛᱮ ᱨᱮ ᱜᱚᱴᱟᱧ ᱯᱟᱸᱡᱟ ᱵᱟᱲᱟᱭᱮᱫ ᱢᱮᱭᱟ᱾ ᱜᱚᱴᱟ ᱯᱟᱸᱡᱟ ᱵᱟᱲᱟᱧ ᱠᱟᱱᱟ ᱵᱟ? ᱦᱳᱭ᱾ ᱟᱫᱚ ᱱᱚᱝᱠᱟ ᱛᱮ ᱵᱟᱢ ᱦᱤᱡᱩᱜ ᱞᱮᱱᱟ, ᱱᱚᱝᱠᱟ ᱛᱮ? ᱟᱫᱚ ᱵᱟᱹᱧ ᱵᱟᱰᱟᱭ ᱠᱟᱫ ᱛᱟᱦᱮᱸᱫ ᱥᱮ ᱱᱚᱰᱮ ᱢᱮᱱᱟᱢᱟ, ᱟᱨ ᱵᱟᱠᱷᱟᱱ ᱵᱟᱹᱧ ᱯᱟᱸᱡᱟ ᱠᱮᱢᱟ, ᱥᱤᱫᱷᱟᱹ ᱱᱚᱰᱮ ᱜᱤᱧ ᱦᱮᱡ ᱠᱚᱜᱼᱟ᱾ ᱪᱮᱫ ᱠᱟᱛᱷᱟ ᱢᱟ ᱞᱟᱹᱭ ᱢᱮ᱾ ᱪᱮᱫ ᱠᱟᱛᱷᱟ ᱵᱟ? ᱦᱳᱭ᱾ ᱟᱫᱚ ᱠᱟᱛᱷᱟ ᱫᱚ ᱪᱮᱫ? ᱮ ᱥᱟᱜᱟᱛ᱾ ᱞᱟᱹᱭ ᱢᱮᱥᱮ᱾ ᱞᱟᱹᱭᱟᱹᱧ ᱵᱟ? ᱦᱳᱭ᱾ ᱞᱟᱹᱭ ᱫᱚ, ᱪᱮᱫ ᱟᱢ ᱫᱚ ᱵᱟᱢ ᱞᱟᱹᱭ ᱫᱟᱲᱮᱭᱟᱜᱼᱟ? ᱮ ᱥᱟᱸᱜᱟᱛ, ᱦᱮᱸ᱾ ᱡᱟᱛᱨᱟᱢ ᱧᱮᱞ ᱦᱚᱪᱚ ᱞᱟᱝᱟ ᱛᱚ? ᱡᱟᱛᱨᱟ? ᱮ ᱥᱟᱸᱜᱟᱛ, ᱭᱟ, ᱚᱱᱟ ᱡᱟᱛᱨᱟ ᱧᱮᱞ ᱤᱫᱤ ᱠᱟᱛᱮ ᱫᱚ ᱟᱞᱚ ᱥᱮᱢ ᱪᱤᱱᱛᱟᱹᱜᱼᱟ᱾ ᱤᱧ ᱢᱮᱱᱟᱜ ᱟᱠᱟᱫᱤᱧ ᱫᱚ, ᱯᱩᱨᱟᱹ ᱴᱤᱠᱚᱴ ᱟᱞᱟᱝ ᱟᱹᱧ ᱱᱟᱦᱟᱜ᱾ ᱴᱤᱠᱚᱴ ᱟᱞᱟᱝ? ᱦᱳᱭ, ᱡᱟᱛᱨᱟ ᱞᱟᱝ ᱧᱮᱞᱟ᱾ ᱮ ᱥᱟᱸᱜᱟᱛ, ᱟᱞᱟᱝ ᱫᱚ ᱯᱩᱨᱟᱹ ᱢᱟᱲᱟᱝ ᱨᱮᱜᱮ ᱴᱤᱠᱚᱴ ᱟᱞᱟᱝ ᱢᱮ, ᱵᱩᱡᱷᱟᱹᱣ ᱠᱮᱜᱼᱟᱢ? ᱮ ᱛᱮᱭᱟ ᱢᱟᱭᱟ, ᱱᱩᱭ ᱥᱟᱸᱜᱟᱛ ᱠᱩᱲᱤ ᱢᱟ ᱡᱷᱚᱛᱚ ᱠᱷᱚᱱ ᱢᱟᱲᱟᱝ ᱨᱮ ᱴᱤᱠᱚᱴ ᱠᱟᱛᱷᱟᱭ ᱞᱟᱹᱭᱮᱫ ᱫᱮᱭᱟ᱾ ᱛᱟᱦᱞᱮ ᱡᱩᱫᱤ ᱡᱷᱚᱛᱚ ᱠᱷᱚᱱ ᱢᱟᱲᱟᱝ ᱨᱮᱞᱤᱧ ᱫᱩᱲᱩᱵ ᱠᱟᱛᱮ ᱡᱟᱛᱨᱟ ᱨᱮᱞᱤᱧ ᱧᱮᱞᱟ, ᱛᱟᱭᱚᱢ ᱠᱷᱚᱱᱟᱜ ᱭᱟ ᱡᱷᱚᱛᱚ ᱦᱚᱲ ᱠᱚ ᱠᱚᱭᱚᱜ ᱠᱮᱞᱤᱧ ᱫᱚ, ᱪᱮᱫ ᱞᱤᱧ ᱪᱤᱠᱟᱹᱭᱮᱫᱼᱟ ᱪᱮᱫ ᱵᱟᱝᱟ, ᱚᱱᱟ ᱦᱚᱸ ᱱᱟᱜ ᱠᱚ ᱧᱮᱞ ᱞᱤᱧᱟ᱾ ᱢᱟᱲᱟᱝ ᱨᱮᱫᱚ ᱵᱟᱝ ᱫᱩᱲᱩᱵ ᱦᱩᱭᱩᱜᱼᱟ᱾ ᱮ ᱥᱟᱸᱜᱟᱛ, ᱪᱮᱫ ᱤᱧ ᱞᱟᱹᱭᱟ ᱢᱟᱥᱮ ᱦᱳᱭ? ᱢᱟᱲᱟᱝ ᱨᱮ ᱫᱩᱲᱩᱵ ᱠᱟᱛᱮ ᱡᱟᱛᱨᱟ ᱫᱚ ᱵᱟᱞᱟᱝ ᱧᱮᱞᱟ, ᱯᱟᱹᱪᱷᱞᱟᱹ ᱠᱷᱚᱱ ᱞᱟᱝ ᱧᱮᱞᱟ᱾ ᱡᱚᱛᱚ ᱠᱷᱚᱱ ᱯᱟᱹᱪᱷᱞᱟᱹ ᱨᱮ ᱟᱞᱟᱝ ᱫᱚᱞᱟᱝ ᱫᱩᱲᱩᱵᱼᱟ᱾ ᱮ ᱥᱟᱸᱜᱟᱛ, ᱯᱟᱹᱪᱷᱞᱟᱹ ᱠᱷᱚᱱ ᱫᱚ ᱦᱚᱲ ᱵᱟᱠᱚ ᱧᱮᱞ ᱧᱟᱢᱚᱜ ᱫᱚ᱾ ᱦᱚᱲ ᱵᱟᱠᱚ ᱧᱮᱞᱟᱢᱚᱜᱼᱟ? ᱪᱮᱫᱟᱜ ᱵᱟᱠᱚ ᱧᱮᱞᱟᱢᱚᱜᱼᱟ? ᱟᱢ ᱵᱟᱢ ᱵᱟᱰᱟᱭ ᱜᱚᱫ ᱠᱟᱜᱼᱟ, ᱟᱞᱮ ᱟᱹᱲᱩᱣᱟᱹ ᱨᱮᱫᱚ ᱠᱷᱩᱵ ᱠᱚ ᱦᱚᱲᱚᱜᱼᱟ᱾ ᱠᱷᱩᱵ ᱠᱚ ᱦᱚᱲᱚᱜᱼᱟ ᱵᱟ? ᱛᱟᱭᱚᱢ ᱨᱮ ᱫᱩᱲᱩᱵᱚᱜ ᱢᱮ ᱠᱷᱟᱱ ᱫᱚ ᱨᱚ ᱞᱮᱠᱟᱢ ᱧᱮᱞᱮᱭᱟ᱾ ᱚ ᱦᱚ, ᱨᱚ ᱞᱮᱠᱟᱢ ᱧᱮᱞᱮᱭᱟ ᱵᱟ? ᱦᱮᱸ᱾ ᱚ ᱦᱚ, ᱮ ᱥᱟᱸᱜᱟᱛ, ᱦᱳᱭ, ᱡᱚᱠᱷᱚᱱ ᱟᱢᱮᱢ ᱞᱟᱹᱭᱟ ᱢᱟᱲᱟᱝ ᱨᱮ, ᱢᱟᱲᱟᱝ ᱨᱮᱜᱮ ᱱᱟᱜ ᱛᱚᱵᱮ ᱴᱤᱠᱚᱴ ᱟᱞᱟᱝᱟ᱾ ᱴᱷᱤᱠ ᱜᱮᱭᱟ, ᱛᱚᱵᱮ ᱴᱤᱠᱚᱴ ᱟᱞᱟᱝ ᱢᱮ᱾ ᱦᱳᱭ, ᱟᱫᱚ ᱪᱮᱫ ᱤᱧ ᱞᱟᱹᱭᱟ ᱢᱟᱥᱮ ᱦᱳᱭ ᱥᱟᱸᱜᱟᱛ? ᱪᱮᱫ? ᱟᱫᱚ ᱟᱯᱮ ᱥᱮᱱᱤᱧ ᱦᱮᱡ ᱟᱠᱟᱱᱟ᱾ ᱟᱫᱚᱧ ᱞᱟᱹᱭᱮᱫ ᱛᱟᱦᱮᱱ ᱦᱩᱛᱠᱟᱹᱢ, ᱟᱯᱮ ᱫᱤᱥᱚᱢ ᱠᱚ ᱦᱩᱛᱠᱟᱹᱢ ᱫᱮᱠᱷᱟᱣ ᱵᱟᱲᱟᱧ ᱠᱚᱜᱼᱟ, ᱢᱟᱛᱮ ᱰᱟᱹᱦᱤ ᱥᱮᱱ ᱫᱟᱬᱟᱱ ᱞᱟᱝ ᱪᱟᱞᱟᱣ ᱠᱚᱜᱼᱟ᱾ ᱮ ᱥᱟᱸᱜᱟᱛ᱾ ᱦᱚᱸ᱾ ᱤᱧ ᱫᱚ ᱭᱩ ᱵᱟᱹᱪᱩᱜ ᱟᱠᱟᱫᱮ ᱫᱚ, ᱮᱠᱞᱟ ᱫᱚ ᱪᱮᱫ ᱞᱮᱠᱟᱧ ᱪᱟᱞᱟᱜᱼᱟ? ᱤᱭᱟᱹ, ᱟᱢ ᱫᱚ ᱜᱮᱥᱮ ᱵᱟᱹᱱᱩᱜ ᱮᱭᱟ, ᱤᱧ ᱢᱮᱱᱟᱜ ᱠᱟᱫᱤᱧ ᱫᱚ, ᱟᱞᱚ ᱥᱮᱢ ᱪᱤᱱᱛᱟᱹ, ᱪᱚ ᱞᱟᱝ ᱪᱟᱞᱟᱜᱼᱟ, ᱪᱚ᱾ ᱫᱮᱞᱟ ᱦᱤᱡᱩᱜ ᱢᱮ᱾ ᱮ ᱫᱮᱞᱟ ᱥᱟᱸᱜᱟᱛ, ᱦᱤᱡᱩᱜ ᱪᱟᱞᱟᱜ ᱢᱮ᱾ ᱜᱮᱭᱟ ᱞᱟᱝ᱾ ᱦᱳᱭ ᱥᱟᱸᱜᱟᱛ, ᱟᱯᱮ ᱟᱹᱛᱩᱧ ᱦᱮᱡ ᱟᱠᱟᱱᱟ᱾ ᱤᱧ ᱫᱚ ᱵᱟᱝᱟ, ᱰᱟᱹᱦᱤ ᱥᱮᱱ ᱫᱚ ᱵᱟᱹᱧ ᱪᱟᱞᱟᱜᱼᱟ᱾ ᱰᱟᱹᱦᱤ ᱥᱮᱱ, ᱦᱳᱭ, ᱰᱟᱹᱦᱤ ᱥᱮᱱ ᱵᱟᱝ ᱪᱟᱞᱟᱜ ᱨᱮᱦᱚᱸ ᱚᱱᱛᱮ ᱪᱷᱚᱠᱚ ᱥᱮᱱ ᱞᱟᱝ ᱪᱟᱞᱟᱜᱼᱟ, ᱫᱮᱞᱟ ᱦᱤᱡᱩᱜ ᱢᱮ᱾ ᱚᱱᱛᱮ ᱠᱷᱟᱱ ᱦᱚᱸ᱾ ᱦᱳᱭ, ᱫᱮᱞᱟ᱾ ᱟᱢ ᱥᱟᱞᱟ ᱵᱮᱸᱡᱟᱜ ᱨᱩᱸᱰᱩ ᱫᱚ ᱵᱟᱢ ᱨᱮᱸᱜᱮᱡ ᱴᱷᱤᱠᱟᱹᱭ ᱠᱟᱱᱟ ᱵᱟ? ᱛᱟᱹᱠᱤᱡ ᱤᱫᱤᱧ ᱠᱟᱱᱟ᱾ ᱟᱨ ᱚᱱᱠᱟ ᱛᱮ ᱱᱟᱦᱟᱜ ᱚᱱᱠᱟ ᱮᱸᱫᱩᱨ ᱢᱟᱹᱫᱩᱨ ᱫᱚᱢ ᱩᱰᱩᱠ ᱦᱤᱡᱩᱜ ᱠᱟᱱᱟ᱾ ᱪᱤᱞᱤᱢ ᱯᱟᱸᱡᱟᱭ ᱠᱟᱱᱟ? ᱭᱟ, ᱪᱤᱞᱤᱧ ᱯᱟᱸᱡᱟᱭ ᱠᱟᱱᱟ ᱵᱟ? ᱭᱟ, ᱩᱱᱤ ᱢᱩᱱᱤ ᱥᱟᱸᱜᱟᱛᱤᱧ ᱯᱟᱸᱡᱟᱭ ᱠᱟᱱᱟ᱾ ᱵᱤᱫᱩ ᱡᱩᱛᱚᱜ ᱥᱟᱸᱜᱟᱛ ᱫᱚ ᱫᱟᱹᱵᱤ ᱠᱚ ᱵᱤᱱ ᱛᱟᱯᱤᱧᱟ ᱦᱟᱹᱥᱩ ᱦᱚᱪᱚ ᱠᱤᱫᱤᱧᱟ ᱵᱚ᱾ ᱤᱭᱟᱹ, ᱵᱟᱝᱟ᱾ ᱤᱭᱟᱹ, ᱪᱟᱵᱟᱜ ᱛᱟᱢᱟ ᱱᱟᱦᱟᱜ᱾ ᱞᱟᱹᱭ ᱠᱮᱫ ᱩᱱᱤ ᱟᱢ ᱫᱚᱭ ᱯᱟᱸᱡᱟᱭ ᱠᱟᱱᱟ᱾ ᱮ ᱥᱟᱸᱜᱟᱛ, ᱭᱟ, ᱟᱢ ᱫᱚᱭ ᱚᱠᱟᱭᱮᱱᱟ? ᱟᱢ ᱫᱚ ᱱᱚᱰᱮ ᱚᱱᱠᱟ ᱯᱟᱸᱡᱟ ᱞᱮᱠᱷᱟᱱᱮᱢ ᱧᱟᱢᱮᱭᱟ ᱱᱟᱦᱟᱜ᱾ ᱭᱟ, ᱵᱟᱝᱟ, ᱚᱱᱟᱜᱮ ᱯᱟᱨᱟ ᱚᱲᱟᱜ ᱨᱮ ᱜᱚᱴᱟᱧ ᱯᱟᱸᱡᱟ ᱵᱟᱲᱟ ᱠᱮᱫᱮᱭᱟ, ᱢᱮᱱᱠᱷᱟᱱ ᱵᱟᱹᱧ ᱧᱟᱢ ᱞᱮᱫᱮᱭᱟ᱾ ᱮ ᱥᱟᱸᱜᱟᱛ, ᱱᱩᱭᱟᱜ ᱠᱟᱛᱷᱟ ᱠᱚᱫᱚ ᱪᱷᱟᱰᱚ, ᱟᱞᱟᱝ ᱫᱚ ᱪᱚ ᱥᱮ᱾ ᱦᱟᱯᱮ, ᱯᱮᱲᱟ ᱠᱚ, ᱱᱟᱥᱮ ᱞᱟᱡᱟᱣ ᱥᱚᱨᱚᱢ ᱵᱟᱢ ᱵᱩᱡᱷᱟᱹᱣᱟ? ᱥᱟᱞᱟ, ᱤᱧᱤᱧ ᱪᱤᱱᱦᱟᱹᱯ ᱦᱚᱪᱚ ᱠᱮᱫ ᱢᱮᱭᱟ, ᱱᱤᱛᱚᱜ ᱪᱤᱱᱦᱟᱹᱯ ᱦᱚᱪᱚ ᱠᱮᱫ ᱢᱮ ᱠᱷᱟᱱ ᱤᱧ ᱱᱤᱛᱚᱜ ᱵᱟᱢ ᱯᱚᱪᱟᱨᱟᱹᱧ ᱠᱟᱱᱟ ᱵᱟ? ᱮ ᱯᱷᱩᱠᱤᱨ, ᱦᱮᱸ? ᱪᱮᱫ ᱤᱧ ᱞᱟᱹᱭᱟ ᱢᱟᱥᱮ ᱦᱳᱭ? ᱦᱚᱸ᱾ ᱤᱭᱟᱹ, ᱪᱚᱞᱚ, ᱩᱱᱤ ᱥᱟᱸᱜᱟᱛ ᱠᱩᱲᱤ ᱞᱟᱝ ᱯᱟᱸᱡᱟ ᱧᱟᱢᱮ ᱜᱮᱭᱟ ᱭᱟ᱾ ᱤᱭᱟᱹ, ᱟᱹᱞᱤᱧ ᱦᱟᱱᱛᱮ ᱞᱤᱧ ᱪᱟᱞᱟᱜ ᱠᱟᱱᱟ᱾ ᱦᱟᱱᱛᱮ ᱟᱢ ᱵᱤᱱ ᱯᱟᱸᱡᱟᱭ ᱪᱟᱞᱟᱜ᱾ ᱢᱮ, ᱟᱢ ᱯᱟᱸᱡᱟᱭ ᱢᱮ, ᱟᱢ᱾ ᱦᱚᱸ, ᱴᱷᱤᱠ ᱜᱮᱭᱟ, ᱧᱮᱞ ᱢᱮ᱾ ᱦᱚᱸ, ᱯᱟᱸᱡᱟ ᱵᱟᱢ ᱜᱚᱲᱚᱣᱟᱹᱧᱟ ᱛᱚ? ᱵᱟᱝᱟ, ᱵᱟᱝ᱾ ᱡᱩᱫᱤ ᱯᱟᱸᱡᱟ ᱵᱟᱢ ᱜᱚᱲᱚᱣᱟᱫᱤᱧᱟ, ᱮᱱᱠᱷᱟᱱ ᱱᱩᱭ ᱥᱟᱸᱜᱟᱛ ᱠᱩᱲᱤ ᱥᱟᱞᱟᱜ ᱵᱟᱹᱧ ᱨᱚᱯᱚᱲ ᱦᱚᱪᱚᱣᱟᱢᱟ᱾ ᱤᱭᱟᱹ ᱵᱟᱵᱟ, ᱵᱟᱵᱟ, ᱤᱭᱟᱹ, ᱚᱱᱠᱟᱱ ᱠᱟᱛᱷᱟ ᱫᱚ ᱟᱞᱚᱢ ᱞᱟᱹᱭᱟ᱾ ᱛᱤᱱᱟᱹᱝ ᱠᱚᱥᱴᱚ ᱛᱤᱧ ᱜᱟᱱ ᱚᱱᱟᱛᱤᱧ ᱞᱟᱹᱭᱟ, ᱯᱟᱸᱡᱟ ᱜᱚᱲᱚᱣᱟᱹᱧ ᱢᱮ, ᱵᱩᱡᱷᱟᱹᱣ ᱠᱮᱜᱼᱟ? ᱟᱢ ᱡᱩᱫᱤᱢ ᱜᱚᱲᱚᱣᱟᱫᱤᱧᱟ, ᱢᱮᱱᱠᱷᱟᱱ ᱤᱱᱟᱹ ᱯᱚᱨᱮ ᱫᱚ ᱟᱹᱵᱤᱱ ᱪᱮᱫ ᱵᱤᱱ ᱪᱤᱠᱟᱹᱭᱟ, ᱪᱤᱠᱟᱹᱭ ᱵᱤᱱ, ᱤᱧ ᱵᱟᱹᱧ ᱰᱤᱥᱴᱟᱵ ᱵᱤᱱᱟ᱾ ᱚ ᱦᱚ᱾ ᱡᱟᱦᱟᱸᱭ ᱜᱮᱵᱤᱱ, ᱤᱧ ᱫᱚ ᱚᱲᱟᱜ ᱤᱧ ᱪᱟᱞᱟᱣ ᱞᱮᱱ ᱜᱮ᱾ ᱦᱳᱭ, ᱮ ᱥᱟᱸᱜᱟᱛ, ᱟᱸᱡᱚᱢ ᱞᱮ᱾ ᱡᱩᱫᱤ ᱥᱟᱸᱜᱟᱛ ᱠᱩᱲᱤ ᱟᱢ ᱫᱚ ᱡᱩᱫᱤ ᱦᱤᱡᱩᱜ ᱠᱷᱟᱱ, ᱯᱷᱳᱱᱟᱹᱧ ᱢᱮ ᱱᱟᱜ, ᱦᱳᱭ᱾ ᱦᱳᱭ, ᱯᱷᱳᱱ ᱟᱢ ᱢᱮ᱾ ᱟᱫᱚ ᱚᱲᱟᱜ ᱨᱮ ᱛᱟᱦᱮᱸ ᱦᱟᱛᱟᱲᱚᱜ ᱢᱮ᱾ ᱚᱱᱛᱮ ᱠᱷᱚᱱ ᱞᱤᱧ ᱦᱮᱡ ᱞᱮᱱ ᱜᱮ, ᱟᱫᱚ ᱞᱟᱝ ᱪᱟᱞᱟᱜᱼᱟ ᱱᱟ, ᱦᱳᱭ᱾ ᱟᱢ ᱫᱚ ᱥᱟᱞᱟ ᱟᱢᱟᱜ ᱠᱟᱛᱷᱟ ᱜᱮ ᱪᱤᱱᱛᱟᱹᱭ ᱢᱮ, ᱤᱧᱟᱹᱜ ᱠᱟᱛᱷᱟ ᱫᱚ ᱵᱟᱢ ᱪᱤᱱᱛᱟᱹᱭᱟ᱾ ᱟᱨ ᱵᱟᱢ ᱧᱮᱞ ᱞᱮᱱ ᱠᱷᱟᱱ ᱛᱚ ᱰᱟᱴᱟ ᱠᱷᱚᱱᱟᱜ ᱧᱩᱨᱩᱜ ᱛᱟᱢᱟ, ᱵᱩᱡᱷᱟᱹᱣ ᱠᱮᱜᱼᱟᱢ? ᱟᱞᱚᱢ ᱨᱚᱲᱟ ᱥᱮ᱾ ᱴᱷᱤᱠ ᱜᱮᱭᱟ, ᱟᱢᱟᱜ ᱠᱟᱛᱷᱟᱧ ᱵᱩᱡᱷᱟᱹᱣᱮᱜᱼᱟ᱾ ᱪᱚᱞ ᱞᱟᱝ ᱪᱟᱞᱟᱣ ᱞᱮᱱ ᱜᱮᱞᱟᱝ ᱯᱟᱸᱡᱟᱭᱟ, ᱦᱤᱡᱩᱜ ᱢᱮ᱾ ᱦᱳᱭ᱾ ᱮ ᱢᱩᱱᱤ, ᱮ ᱢᱩᱱᱤ, ᱟᱯᱮ ᱥᱮᱫ ᱛᱤᱸᱜᱩ ᱞᱮᱱ ᱢᱮ᱾ ᱧᱮᱧᱮᱞ ᱠᱟᱱ ᱜᱤᱭᱟᱹᱧ᱾ ᱪᱮᱫ ᱢᱟᱥᱮ? ᱦᱚᱞᱟ ᱠᱷᱚᱱᱤᱧ ᱯᱷᱳᱱᱟᱢ ᱠᱟᱱᱟ, ᱯᱷᱳᱱ ᱢᱟᱛᱚ ᱵᱟᱢ ᱨᱤᱥᱤᱵᱷᱮᱜᱼᱟ᱾ ᱟᱫᱚ ᱪᱮᱫ ᱤᱧ ᱨᱤᱥᱤᱵᱷᱟ? ᱠᱟᱹᱢᱤ ᱠᱟᱱ ᱛᱟᱦᱮᱸᱫ ᱤᱧ, ᱵᱟᱹᱧ ᱥᱚᱢᱚᱭᱚᱜ ᱠᱟᱱᱟ, ᱫᱷᱚᱨ ᱚᱠᱚᱭ᱾ ᱟᱨ ᱢᱟ, ᱪᱮᱫ ᱱᱟᱦᱟᱜ ᱚᱱᱠᱟᱢ ᱠᱟᱹᱢᱤ ᱠᱟᱱᱟ ᱡᱮ ᱩᱱ ᱫᱤᱱ ᱫᱚ ᱫᱤᱱ ᱥᱟᱨᱟ ᱞᱟᱝ ᱨᱚᱯᱚᱲ ᱮᱱᱟ ᱟᱨ ᱦᱚᱞᱟ ᱠᱷᱚᱱ ᱠᱷᱟᱱ ᱫᱚ ᱯᱷᱳᱱ ᱫᱚ ᱵᱟᱢ ᱨᱤᱥᱤᱵᱷᱮᱜᱼᱟ? ᱚᱱᱠᱟ ᱜᱮ ᱚᱲᱟᱜ ᱨᱮ ᱠᱟᱹᱢᱤ ᱢᱮᱱᱟᱜ ᱟᱠᱟᱫ ᱟᱹᱰᱤ ᱜᱟᱱ, ᱚᱱᱟᱛᱮ ᱵᱟᱹᱧ ᱨᱤᱥᱤᱵᱷ ᱫᱟᱲᱮᱭᱟᱜ ᱠᱟᱱᱟ᱾ ᱟᱫᱚ ᱚᱱᱮ ᱡᱮ ᱞᱟᱝ ᱨᱚᱯᱚᱲ ᱞᱮᱱᱟ ᱟᱹᱬᱩᱣᱟᱹ ᱨᱮ ᱡᱟᱛᱨᱟ ᱞᱟᱝ ᱧᱮᱞᱟ, ᱟᱫᱚ ᱚᱱᱟ ᱠᱟᱛᱷᱟ ᱫᱚ ᱪᱮᱫ ᱞᱮᱠᱟ? ᱚᱱᱟ ᱠᱟᱛᱷᱟ ᱵᱟ? ᱦᱳᱭ᱾ ᱪᱟᱞᱟᱣ ᱫᱟᱲᱮᱭᱟᱜ ᱠᱟᱹᱱᱟᱹᱧ ᱥᱮ ᱵᱟᱝ, ᱤᱧ ᱫᱟᱫᱟ ᱛᱟᱹᱠᱤᱱ ᱢᱟ ᱟᱹᱰᱤ ᱡᱳᱨ ᱠᱤᱱ ᱨᱟᱹᱜᱤᱜᱼᱟ᱾ ᱟᱢ ᱫᱟᱫᱟ ᱛᱟᱹᱠᱤᱱ ᱢᱟ ᱩᱱᱫᱤᱱ ᱠᱷᱚᱱ ᱜᱮ ᱨᱟᱹᱜᱤ ᱜᱮᱢ ᱞᱟᱹᱭᱟ᱾ ᱦᱟᱱᱮ ᱢᱚᱫᱷᱩᱨᱤᱭᱟᱹ ᱩᱱ ᱡᱷᱟᱹᱞ ᱫᱚ ᱠᱚ ᱪᱟᱞᱟᱣ ᱦᱚᱪᱚᱣᱟᱜ ᱢᱮᱭᱟ, ᱧᱮᱞ ᱦᱚᱪᱚᱣᱟᱜ ᱢᱮᱭᱟ ᱠᱚ, ᱟᱨ ᱟᱯᱮ ᱴᱷᱮᱱ ᱦᱩᱭᱩᱜ ᱠᱟᱱᱟ ᱱᱟᱦᱟᱜ, ᱚᱱᱟ ᱡᱟᱛᱨᱟ ᱨᱮ ᱠᱷᱟᱱ ᱫᱚᱢ ᱵᱟᱝᱟ ᱜᱚᱫᱮᱜᱼᱟ ᱵᱟ, ᱦᱮᱸ? ᱟᱫᱚ ᱚᱸᱰᱮ ᱫᱚ ᱫᱟᱫᱟ ᱛᱟᱹᱠᱤᱱ ᱜᱮᱠᱤᱱ ᱪᱟᱞᱟᱜ ᱫᱚᱠᱤᱱ ᱧᱮᱞ ᱞᱟᱝ ᱫᱚ᱾ ᱭᱟ ᱦᱳᱭ, ᱟᱹᱠᱤᱱ ᱚᱠᱟᱨᱮ ᱱᱟᱦᱟᱜ, ᱟᱞᱟᱝ ᱚᱠᱟᱨᱮ? ᱟᱫᱚ ᱩᱱᱫᱤᱱ ᱠᱷᱚᱱᱮᱢ ᱵᱟᱲᱟᱭ ᱟᱹᱜᱩ ᱠᱟᱫᱤᱧᱟ, ᱱᱚᱣᱟ ᱴᱟᱴᱠᱟ ᱱᱚᱜᱼᱚᱭ ᱜᱟᱯᱟ ᱢᱮᱭᱟᱝ ᱱᱟᱦᱟᱜ ᱥᱮᱴᱮᱨ ᱮᱱ ᱠᱷᱟᱱ ᱡᱟᱛᱨᱟ, ᱟᱫᱚ ᱱᱤᱛᱚᱜ ᱫᱚ ᱢᱟᱱᱟᱧ ᱠᱟᱱᱟ ᱵᱟ? ᱵᱟᱝᱟ, ᱵᱟᱝᱟ, ᱤᱧ ᱫᱚ ᱵᱟᱹᱧ ᱥᱚᱢᱚᱭ ᱫᱟᱲᱮᱭᱟᱜᱼᱟ᱾ ᱵᱟᱢ ᱥᱚᱢᱚᱭᱚᱜ ᱜᱮᱭᱟ? ᱵᱟᱝ᱾ ᱮ ᱢᱩᱱᱤ, ᱢᱟᱱᱮ ᱟᱞᱟᱝ ᱞᱟᱝ ᱧᱮᱞ ᱠᱷᱟᱹᱛᱤᱨ ᱯᱟᱨᱟ ᱤᱧ ᱢᱟᱲᱟᱝ ᱨᱤᱧ ᱴᱤᱠᱤᱴ ᱟᱠᱟᱫ ᱵᱟᱨᱭᱟ᱾ ᱡᱟᱦᱟᱸᱭ ᱥᱟᱞᱟᱜ ᱜᱮ ᱧᱮᱞ ᱢᱮᱥᱮ᱾ ᱟᱨ ᱡᱟᱦᱟᱸᱭ ᱥᱟᱞᱟᱜ ᱫᱚ ᱚᱠᱚᱭ ᱥᱟᱞᱟᱜ ᱧᱮᱞᱟ? ᱟᱢ ᱥᱟᱞᱟᱜ ᱧᱮᱞ ᱠᱷᱟᱹᱛᱤᱨ ᱤᱧ ᱴᱤᱠᱤᱴ ᱟᱠᱟᱫ ᱠᱷᱟᱱ᱾ ᱤᱧ ᱵᱟᱝ ᱤᱧ ᱞᱟᱹᱭᱟᱫ ᱢᱮᱭᱟ ᱥᱮ᱾ ᱦᱮᱸ, ᱥᱟᱸᱜᱟᱛ, ᱟᱢ ᱫᱚ ᱱᱟᱰᱮ ᱢᱮᱱᱟᱜ ᱟᱠᱟᱫ ᱢᱮᱭᱟ ᱵᱟ? ᱢᱟᱥᱮ, ᱢᱟᱥᱮ, ᱤᱧ ᱫᱚ ᱜᱚᱴᱟ ᱞᱤᱧ ᱯᱟᱸᱡᱟ ᱵᱟᱲᱟᱭᱮᱫ ᱢᱮᱭᱟ᱾ ᱮ ᱥᱟᱸᱜᱟᱛ, ᱱᱚᱰᱮ ᱫᱚ ᱪᱮᱫ ᱮᱢ ᱪᱤᱠᱟᱹᱭᱮᱫᱼᱟ? ᱢᱟᱥᱮ, ᱟᱢ ᱠᱷᱟᱹᱛᱤᱨ ᱛᱮ ᱦᱟᱹᱱᱤ ᱥᱟᱸᱜᱟᱛ ᱠᱚᱲᱟ ᱛᱟᱢ ᱫᱷᱩᱠᱩ ᱯᱩᱠᱩ ᱪᱟᱵᱟᱭᱮᱱᱟ᱾ ᱩᱫᱽᱜᱟᱹᱨ ᱮᱱᱟᱭ, ᱦᱟᱭᱮᱫ ᱮᱱᱟ, ᱥᱟᱦᱮᱫ ᱦᱚᱸ ᱵᱟᱭ ᱠᱩᱲᱟᱹᱣ ᱞᱮᱜᱼᱟ᱾ ᱟᱨ ᱱᱟᱰᱮ ᱛᱤᱸᱜᱩ ᱠᱟᱛᱮᱢ ᱨᱚᱯᱚᱲ ᱠᱟᱱᱟ, ᱱᱩᱭ ᱫᱚ ᱚᱠᱚᱭ? ᱤᱧ ᱫᱚ ᱵᱟᱹᱧ ᱪᱤᱱᱦᱟᱹᱣ ᱠᱮᱫᱮᱭᱟ, ᱚᱠᱚᱭ ᱠᱟᱱ ᱛᱟᱢᱟ? ᱮ ᱢᱩᱱᱤ, ᱤᱧ ᱵᱟᱢ ᱪᱤᱱᱦᱟᱹᱣ ᱠᱮᱫᱮᱭᱟ? ᱤᱧ ᱫᱚ ᱵᱟᱹᱧ ᱪᱤᱱᱦᱟᱹᱣ ᱠᱟᱱ, ᱚᱠᱚᱭ ᱠᱟᱱ ᱛᱟᱢᱟ? ᱵᱟᱭ ᱪᱤᱱᱦᱟᱹᱣ ᱠᱟᱫᱮᱭᱟ? ᱟᱨ ᱵᱟᱢ ᱪᱤᱱᱦᱟᱹᱣ ᱠᱟᱫᱮᱭᱟ, ᱟᱨ ᱛᱤᱸᱜᱩ ᱠᱟᱛᱮ ᱨᱚᱯᱚᱲᱮᱫ ᱢᱮ ᱫᱚ? ᱟᱫᱚ ᱦᱚᱦᱚ ᱛᱤᱸᱜᱩ ᱠᱟᱛᱮ ᱫᱚ ᱟᱡ ᱜᱮ ᱦᱟᱱᱛᱮᱧ ᱪᱟᱞᱟᱣ ᱞᱮᱱ ᱛᱟᱦᱮᱸ᱾ ᱵᱟᱭᱟ, ᱵᱟᱭᱟ ᱠᱚᱲᱟ᱾ ᱦᱚᱦᱚ ᱛᱤᱸᱜᱩ ᱠᱟᱛᱮ ᱡᱳᱨ ᱡᱚᱵᱚᱨᱮᱢ ᱨᱚᱯᱚᱲᱮ ᱠᱟᱱᱟ ᱵᱟ? ᱪᱮᱫ ᱟᱢ ᱫᱚ ᱞᱟᱡᱟᱣ ᱥᱚᱨᱚᱢ ᱠᱚᱫᱚ ᱢᱮᱱᱟᱜ ᱛᱟᱢᱟ ᱥᱮ ᱵᱟᱝᱟ? ᱦᱮᱸ? ᱭᱟ, ᱦᱚᱨ ᱵᱤᱨ ᱠᱚᱨᱮ ᱫᱚ ᱱᱚᱝᱠᱟ ᱫᱚᱠᱚ ᱨᱚᱯᱚᱲ ᱠᱚᱣᱟ? ᱠᱩᱲᱤ ᱦᱚᱯᱚᱱ ᱮᱠᱞᱟᱢ ᱧᱟᱢ ᱜᱚᱫ ᱠᱮᱫᱮᱭᱟ, ᱦᱟᱱᱟ ᱱᱚᱣᱟ ᱠᱟᱛᱷᱟᱢ ᱞᱟᱹᱭᱟᱭ ᱠᱟᱱᱟ ᱵᱟ? ᱮ ᱵᱚᱭᱦᱟ, ᱟᱸᱡᱚᱢ ᱵᱤᱱ, ᱟᱸᱡᱚᱢ ᱵᱤᱱ᱾ ᱪᱮᱫ? ᱟᱹᱞᱤᱧᱟᱜ ᱛᱟᱞᱟ ᱨᱮᱫᱚ ᱟᱹᱵᱤᱱ ᱫᱚ ᱟᱞᱚᱵᱤᱱ ᱵᱚᱞᱚᱱᱟ ᱥᱮ᱾ ᱪᱮᱫᱟᱜ ᱵᱟᱹᱞᱤᱧ ᱵᱚᱞᱚᱱᱟ? ᱪᱮᱫᱟᱜ ᱵᱟᱹᱞᱤᱧ ᱵᱚᱞᱚᱱᱟ? ᱭᱟ, ᱞᱟᱹᱭᱮᱫᱼᱟᱭ ᱱᱩᱭ ᱥᱟᱸᱜᱟᱛ ᱠᱩᱲᱤ ᱞᱟᱹᱭᱮᱫᱼᱟᱭ ᱟᱢ ᱫᱚ ᱵᱟᱭ ᱪᱤᱱᱦᱟᱹᱣ ᱠᱟᱜ ᱢᱮᱭᱟ, ᱟᱨᱮᱢ ᱞᱟᱹᱭᱮᱫᱼᱟ ᱡᱮ ᱟᱹᱵᱤᱱᱟᱜ ᱛᱟᱞᱟ ᱨᱮ ᱵᱟᱹᱧ ᱵᱚᱞᱚᱱᱟ᱾ ᱪᱮᱫᱟᱜ ᱵᱟᱹᱧ ᱵᱚᱞᱚᱱᱟ? ᱪᱮᱫᱟᱜ ᱵᱟᱹᱧ ᱵᱚᱞᱚᱱᱟ? ᱵᱟᱝ, ᱵᱟᱝ, ᱪᱮᱫᱟᱜ ᱵᱟᱹᱧ ᱵᱚᱞᱚᱱᱟ? ᱦᱟᱯᱮ ᱵᱚᱭᱦᱟ, ᱦᱟᱯᱮ ᱵᱚᱭᱦᱟ, ᱩᱱᱟᱹᱜ ᱞᱚᱞᱚ ᱫᱚ ᱟᱞᱚᱵᱤᱱ ᱫᱮᱠᱷᱟᱣᱟ᱾ ᱡᱟᱦᱟᱱᱟᱜ ᱜᱮ ᱵᱮᱥ ᱛᱮᱵᱚ ᱜᱟᱞᱢᱟᱨᱟᱣᱟ᱾ ᱵᱮᱥ ᱛᱮ ᱜᱟᱞᱢᱟᱨᱟᱣ, ᱮ, ᱵᱩᱡᱷᱟᱹᱣ ᱢᱮ᱾ ᱢᱩᱱᱤ, ᱱᱚᱣᱟ ᱠᱷᱟᱹᱛᱤᱨ ᱜᱮ ᱡᱟᱛᱨᱟ ᱧᱮᱞ ᱫᱚ ᱢᱟᱱᱟᱭᱮᱫᱼᱟ ᱵᱟ? ᱤᱧ ᱫᱚ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ ᱢᱟᱥᱮ᱾ ᱢᱟ, ᱤᱭᱟᱹ, ᱭᱟ, ᱱᱩᱭ ᱢᱟ ᱵᱟᱢ ᱪᱤᱱᱦᱟᱹᱣ, ᱵᱟᱭ ᱪᱤᱱᱦᱟᱹᱣ ᱠᱟᱜ ᱢᱮᱭᱟ, ᱟᱨᱦᱚᱸ ᱡᱟᱛᱨᱟ ᱧᱮᱞ ᱠᱟᱛᱷᱟ, ᱪᱮᱫ ᱠᱟᱛᱷᱟᱢ ᱞᱟᱹᱭᱟ? ᱤᱧ ᱫᱚ ᱵᱟᱹᱧ ᱪᱤᱱᱦᱟᱹᱣ ᱠᱟᱫᱮ, ᱚᱠᱚᱭ ᱠᱟᱱ ᱛᱟᱨᱮ? ᱟᱫᱚ ᱭᱟ, ᱵᱟᱭ ᱪᱤᱱᱦᱟᱹᱣ ᱠᱟᱜ ᱢᱮᱭᱟ, ᱵᱩᱡᱷᱟᱹᱣ ᱠᱮᱜᱼᱟᱢ? ᱭᱟ, ᱱᱩᱭ ᱫᱚ ᱤᱧᱤᱡ ᱥᱟᱸᱜᱟᱛ ᱠᱩᱲᱤ ᱠᱟᱱᱟᱭ᱾ ᱥᱟᱸᱜᱟᱛ ᱠᱩᱲᱤ ᱠᱟᱱᱟᱭ, ᱟᱹᱞᱤᱧ ᱨᱚᱯᱚᱲ ᱠᱟᱱᱟᱞᱤᱧ, ᱡᱟᱛᱨᱟ ᱦᱟᱸᱜ ᱞᱤᱧ ᱧᱮᱞᱟ᱾ ᱟᱨ ᱟᱢ ᱛᱟᱞᱟᱨᱮᱢ ᱵᱚᱞᱚ ᱜᱚᱫᱚᱜ ᱠᱟᱱᱟ᱾ ᱵᱷᱟᱹᱭ, ᱤᱧᱤᱡ ᱫᱩᱞᱟᱹᱲ ᱪᱮᱛᱟᱱ ᱨᱮ ᱟᱢ ᱫᱚ ᱪᱤᱞᱤ ᱦᱮᱭᱟ? ᱦᱮᱸ? ᱟᱨ ᱭᱟ, ᱥᱟᱸᱜᱟᱛ ᱥᱟᱹᱜᱟᱹᱭ ᱮᱢ ᱜᱟᱱᱚᱜᱼᱟ ᱢᱮᱱᱛᱮ ᱱᱚᱝᱠᱟᱢ ᱦᱟᱛᱟᱣ ᱩᱛᱟᱹᱨ ᱠᱮᱫᱮ ᱥᱮ ᱪᱮᱫ ᱭᱟ? ᱮᱭ, ᱵᱮᱥ ᱵᱮᱥ ᱛᱤᱧ ᱞᱟᱹᱭᱟᱢ ᱠᱟᱱᱟ, ᱡᱟᱹᱥᱛᱤ ᱟᱞᱚᱢ ᱦᱩᱨᱤᱭᱟ, ᱵᱩᱡᱷᱟᱹᱣ ᱠᱮᱜᱼᱟᱢ? ᱱᱩᱭ ᱥᱟᱸᱜᱟᱛ ᱠᱩᱲᱤ ᱫᱚ ᱤᱧᱤᱡ ᱠᱟᱱᱟᱭ ᱭᱟ᱾ ᱭᱟ, ᱱᱩᱭ ᱫᱚ ᱤᱧᱤᱡ ᱫᱩᱞᱟᱹᱲᱤᱭᱟᱹ ᱠᱟᱱᱟ᱾ ᱵᱟᱝ ᱠᱟᱱᱟᱭ ᱭᱟ, ᱟᱢᱤᱡ ᱫᱩᱞᱟᱹᱲᱤᱭᱟᱹ ᱜᱟᱛᱮ ᱵᱟᱝ ᱠᱟᱱᱟᱭ᱾ ᱭᱟ, ᱟᱢ ᱫᱚ ᱥᱟᱸᱜᱟᱛ ᱠᱟᱱᱟ ᱢᱮᱱᱛᱮ? ᱟᱢ ᱤᱧᱮᱢ ᱞᱟᱹᱭ ᱠᱮᱫᱟ ᱵᱟ? ᱭᱟ, ᱦᱳᱭ, ᱟᱹᱞᱤᱧ ᱦᱳᱭ, ᱥᱟᱸᱜᱟᱛ ᱠᱟᱱᱟᱢ ᱢᱮᱱᱛᱮ ᱟᱡᱤᱡ ᱠᱟᱱᱟ, ᱱᱩᱭᱤᱡ ᱠᱟᱱᱟ᱾ ᱡᱟᱹᱥᱛᱤ ᱟᱞᱚᱢ ᱦᱩᱨᱤᱭᱟ, ᱟᱨ ᱵᱟᱠᱷᱟᱱ ᱴᱷᱤᱠ ᱞᱟᱝ ᱜᱷᱚᱬᱟ ᱩᱛᱟᱹᱨᱟᱢᱟ ᱱᱟᱜ᱾ ᱦᱳᱭ, ᱚᱱᱟᱜᱤᱧ ᱞᱟᱹᱭᱟ᱾ ᱱᱩᱠᱤᱱ ᱫᱩᱞᱟᱹᱲ ᱥᱟᱹᱜᱟᱹᱭ ᱢᱮᱱᱟᱜ, ᱵᱟᱝᱟ, ᱢᱟᱱᱮ ᱥᱟᱸᱜᱟᱛ ᱥᱟᱹᱜᱟᱹᱭ, ᱥᱟᱸᱜᱟᱛ ᱥᱟᱹᱜᱟᱹᱭ ᱢᱮᱱᱟᱜ, ᱩᱱᱠᱤᱱᱟᱜ ᱥᱟᱸᱜᱟᱛ ᱥᱟᱹᱜᱟᱹᱭ ᱛᱟᱞᱟ ᱪᱮᱫᱟᱜ ᱵᱚᱞᱚᱱ ᱠᱟᱱᱟ? ᱦᱳᱭ, ᱚᱱᱟᱛᱤᱧ ᱟᱨ ᱟᱢ ᱫᱚ ᱫᱩᱱᱤᱭᱟᱹ ᱫᱚ ᱠᱩᱲᱤ ᱠᱚᱫᱚ ᱠᱚ ᱡᱩᱴᱟᱹᱣᱟᱢ ᱠᱟᱱᱟ ᱥᱮ ᱵᱟᱝᱟ? ᱚᱠᱟᱨᱮ ᱡᱩᱴᱟᱹᱣᱟᱭᱟ ᱠᱚ? ᱚᱠᱟᱨᱮ ᱠᱚ ᱡᱩᱴᱟᱹᱣᱟᱭᱟ? ᱭᱟ, ᱵᱟᱢ ᱧᱮᱞᱮ ᱠᱟᱱᱟ, ᱱᱩᱭ ᱢᱟ ᱧᱮᱞᱚᱜ ᱠᱟᱱᱟ ᱯᱩᱨᱟᱹ ᱜᱚᱥᱚ ᱵᱮᱸᱜᱟᱲ ᱞᱮᱠᱟ᱾ ᱟᱫᱚ ᱵᱟᱠᱷᱟᱡ᱾ ᱭᱟ, ᱵᱚᱭᱚᱥ ᱠᱚᱫᱚ ᱪᱟᱞᱟᱣ ᱪᱟᱵᱟ ᱟᱠᱟᱱ ᱛᱟᱭᱟ᱾ ᱭᱟ, ᱦᱟᱲᱟᱢ ᱪᱟᱵᱟ ᱟᱠᱟᱱᱟ᱾ ᱪᱮᱫ ᱮᱢ ᱞᱟᱹᱭ ᱠᱮᱜᱼᱟ? ᱦᱮᱸ? ᱪᱮᱫ ᱤᱧ ᱞᱟᱹᱭ ᱠᱮᱜᱼᱟ? ᱡᱟᱦᱟᱱᱟᱜ ᱜᱤᱧ ᱞᱟᱹᱭ ᱠᱮᱫ, ᱡᱟᱦᱟᱱᱟᱜ ᱜᱤᱧ ᱞᱟᱹᱭ ᱠᱮᱫ, ᱤᱧ ᱪᱮᱛᱟᱱ ᱨᱮ ᱥᱮ ᱛᱤᱢ ᱨᱟᱠᱟᱵ ᱛᱟᱢᱟ? ᱛᱤᱢ ᱨᱟᱠᱟᱵ ᱛᱟᱢᱟ? ᱛᱤᱢ ᱨᱟᱠᱟᱵ ᱛᱟᱢᱟ? ᱛᱤᱢ ᱨᱟᱠᱟᱵ ᱛᱟᱢᱟ? ᱥᱟᱞᱟ ᱪᱤᱞᱤᱢ ᱵᱷᱟᱵᱤ ᱠᱮᱫᱮᱭᱟ? ᱪᱤᱞᱤᱢ ᱵᱷᱟᱵᱤ ᱠᱮᱫᱮᱭᱟ? ᱪᱤᱞᱤᱢ ᱵᱷᱟᱵᱤ ᱠᱮᱫᱮᱭᱟ? ᱥᱟᱵ ᱠᱟᱱ ᱥᱟᱵᱤᱧ ᱵᱟᱠᱷᱟᱱ ᱥᱤᱯᱤ ᱜᱩᱡᱤᱭᱟ᱾ ᱟᱞᱚ ᱥᱤᱯᱤ ᱠᱚ ᱡᱷᱟᱱᱴᱟᱲᱤᱭᱟ᱾ ᱦᱟᱯᱮ ᱟᱸᱡᱚᱢ ᱞᱮ᱾ ᱥᱟᱵ ᱟᱠᱟᱫ ᱢᱤᱭᱟᱹᱧ, ᱟᱞᱚ ᱥᱤᱯᱤᱭᱟ᱾ ᱭᱟ ᱫᱚᱛᱚ ᱫᱚ ᱦᱚᱨᱚᱜ ᱛᱟᱢ᱾ ᱥᱟᱸᱜᱟᱛ ᱠᱩᱲᱤ ᱠᱚ ᱠᱚᱭᱚᱜ ᱟᱠᱟᱫ ᱢᱮ ᱫᱚ᱾ ᱥᱤᱠᱥ ᱯᱮᱠ ᱠᱚᱢᱟ ᱵᱟᱹᱱᱩᱜ ᱛᱟᱢᱟ, ᱵᱚᱰᱤ ᱠᱚᱦᱚᱸ ᱵᱟᱹᱱᱩᱜ ᱛᱟᱢᱟ, ᱠᱷᱟᱹᱞᱤ ᱯᱟᱸᱡᱟᱨ ᱡᱟᱝ ᱜᱮ ᱧᱮᱞᱚᱜ ᱠᱟᱱ ᱛᱟᱢᱟ᱾ ᱟᱫᱚ ᱢᱟᱲᱟᱝ ᱨᱮᱫᱚ ᱵᱟᱢ ᱞᱟᱹᱭ ᱫᱟᱲᱮᱭᱟᱹᱧ ᱠᱟᱱᱟ ᱯᱟᱸᱡᱟᱨ ᱡᱟᱝ ᱧᱮᱞᱚᱜ ᱠᱟᱱ ᱛᱤᱧᱟ᱾ ᱪᱮᱫᱟᱜ ᱤᱧ ᱛᱩᱫ ᱠᱮᱭᱟ ᱦᱩᱛᱠᱟᱹᱢ ᱛᱮᱫᱚ? ᱵᱟᱭ! ᱵᱟᱲᱟ ᱥᱚᱲᱟ᱾ ᱡᱚᱛᱚᱢ ᱛᱩᱫ ᱠᱮᱫᱟ, ᱛᱟᱯᱟᱢ ᱥᱟᱱᱟ ᱢᱮ ᱫᱚ ᱦᱤᱡᱩᱜ ᱢᱮ᱾ ᱛᱟᱯᱟᱢ ᱫᱚ ᱵᱟᱝ, ᱩᱫᱽᱜᱟᱹᱨ ᱞᱮᱫᱮᱭᱟ᱾ ᱭᱟ, ᱤᱧ ᱥᱟᱞᱟᱜ ᱛᱟᱯᱟᱢ ᱠᱷᱟᱹᱛᱤᱨ ᱯᱚᱨᱮ ᱡᱚᱛᱚᱢ ᱛᱩᱫ ᱠᱮᱫ ᱛᱟᱢ ᱫᱚ᱾ ᱭᱟ, ᱟᱞᱚᱢ ᱥᱩᱨᱩᱜᱼᱟ᱾ ᱥᱟᱸᱜᱟᱛ ᱥᱟᱹᱜᱟᱹᱭ ᱨᱮᱱᱟᱜ ᱯᱟᱣᱟᱨ ᱮᱢ ᱫᱮᱠᱷᱟᱣ ᱛᱟᱢᱟ ᱵᱟ᱾ ᱯᱷᱩᱴᱟᱹᱱᱤᱡ ᱟᱢ, ᱯᱷᱩᱴᱟᱹᱱᱤᱡ ᱟᱢ᱾ ᱭᱟ, ᱟᱞᱚᱢ ᱥᱩᱨᱩᱜᱼᱟ᱾ ᱯᱷᱩᱴᱟᱹᱱᱤᱡ᱾ ᱟᱞᱚᱢ, ᱭᱟ, ᱩᱱᱤ ᱴᱷᱮᱱ ᱫᱚ ᱟᱞᱚᱢ ᱥᱩᱨᱩᱜᱼᱟ, ᱟᱹᱰᱤ ᱫᱟᱲᱮᱭᱟ, ᱦᱩᱞᱟᱹ ᱜᱤᱰᱤ ᱠᱟᱢᱟᱭ ᱦᱟᱸᱜ᱾ ᱦᱩᱞᱟᱹ ᱜᱤᱰᱤ ᱠᱟᱹᱧᱟ᱾ ᱟᱞᱚᱢ ᱥᱩᱨᱩᱜᱼᱟ, ᱟᱞᱚᱢ ᱥᱩᱨᱩᱜᱼᱟ᱾ ᱥᱟᱣᱲᱟ, ᱵᱟᱹᱧ ᱥᱩᱨᱩᱜᱼᱟ᱾ ᱮᱭ, ᱥᱚᱸᱜᱟ ᱛᱚ? ᱦᱚᱸ᱾ ᱭᱟ, ᱪᱤᱠᱟᱹ ᱠᱟᱱᱟ ᱯᱮ? ᱦᱮᱸ ᱛᱮ ᱥᱚᱸᱜᱟ ᱛᱚ᱾ ᱟᱪᱪᱷᱟ, ᱟᱢ ᱜᱮᱢ ᱞᱟᱹᱭᱮᱫ ᱛᱟᱦᱮᱸᱫ, ᱟᱢ ᱜᱮᱢ ᱞᱟᱹᱭᱮᱫ ᱛᱟᱦᱮᱸᱫ, ᱟᱯᱮ ᱢᱤᱥᱨᱟᱢ ᱛᱟᱠᱚ ᱫᱚ ᱡᱚᱛᱚ ᱟᱞᱮ ᱨᱮᱱ ᱠᱟᱱᱟ ᱠᱚ᱾ ᱟᱯᱮ ᱪᱮᱫ ᱱᱚᱰᱮ ᱨᱚᱯᱚᱲ ᱠᱟᱹᱱᱟᱹᱧ, ᱱᱚᱰᱮ ᱪᱤᱠᱟᱹ ᱵᱟᱲᱟᱭ ᱠᱟᱱᱟᱢ ᱭᱟ? ᱭᱟ, ᱛᱷᱚᱲᱟᱧ ᱜᱮ ᱧᱮᱞᱚᱜ ᱠᱟᱱ ᱛᱷᱚᱲᱟᱧ ᱜᱮ ᱧᱮᱞᱮᱫ ᱛᱤᱧ, ᱡᱟᱦᱟᱸᱭ ᱜᱮ ᱧᱮᱞᱮᱫ ᱛᱤᱧ᱾ ᱟᱢ ᱜᱮ ᱥᱚᱸᱜᱟ ᱛᱚᱢ ᱞᱟᱹᱭ ᱵᱟᱲᱟ ᱟᱠᱟᱫ, ᱢᱤᱥᱨᱟᱢ ᱛᱟᱠᱚ ᱫᱚ ᱟᱞᱮ ᱨᱮᱱ ᱠᱟᱱᱟ ᱠᱚ᱾ ᱟᱨ ᱱᱤᱛᱚᱜ ᱦᱮᱸ ᱫᱚ ᱠᱚᱲᱟ ᱫᱚ ᱚᱠᱚᱭ ᱠᱟᱱᱟᱭ ᱭᱟ? ᱦᱮᱸ, ᱚᱠᱚᱭ ᱠᱟᱱᱟᱭ ᱱᱩᱭ ᱫᱚ? ᱦᱮᱸ ᱢᱟᱹᱭ, ᱱᱩᱭ ᱫᱚ ᱚᱠᱚᱭ ᱟᱨᱦᱚᱸ? ᱤᱧ ᱫᱚ ᱵᱟᱹᱧ ᱪᱤᱱᱦᱟᱹᱣ ᱠᱟᱫᱮᱭᱟ, ᱤᱧ ᱫᱚ ᱦᱟᱱᱛᱮᱧ ᱪᱟᱞᱟᱣ ᱞᱮᱱ ᱛᱮ ᱦᱚᱨ ᱨᱮ ᱜᱷᱮᱨᱟᱣ ᱠᱟᱫᱤᱧ ᱛᱮ ᱦᱟᱱᱟ ᱱᱟᱣᱟ ᱠᱟᱛᱷᱟᱭ ᱠᱩᱞᱤᱧ ᱠᱟᱱᱟ, ᱡᱟᱛᱨᱟ ᱧᱮᱞ ᱠᱟᱛᱷᱟ ᱠᱚ ᱠᱩᱞᱤᱧ ᱠᱟᱱᱟ᱾ ᱮᱭ, ᱥᱚᱸᱜᱟ ᱛᱚ ᱟᱹᱵᱤᱱ ᱴᱷᱤᱠᱟᱹᱭᱮᱭᱟ ᱵᱤᱱ ᱱᱩᱭ? ᱵᱟᱹᱞᱤᱧ ᱴᱷᱤᱠᱟᱹ ᱠᱟᱫᱮᱭᱟ, ᱯᱟᱨᱟ ᱵᱟᱹᱞᱤᱧ ᱴᱷᱤᱠᱟᱹ ᱠᱟᱫᱮᱭᱟ᱾ ᱱᱩᱭ ᱵᱚᱨᱡᱟᱛ ᱫᱚ ᱚᱠᱚᱭ ᱠᱟᱱᱟ? ᱟᱞᱮ ᱟᱹᱛᱩ ᱨᱮᱱ ᱠᱩᱲᱤ ᱜᱤᱫᱽᱨᱟᱹᱢ ᱮ ᱜᱚᱝᱠᱮ, ᱮ ᱜᱚᱝᱠᱮ, ᱟᱸᱡᱚᱢ ᱵᱤᱱ, ᱢᱟᱱᱮ ᱱᱩᱭ ᱢᱩᱱᱤ ᱛᱟᱹᱞᱤᱧ ᱫᱚ ᱫᱩᱞᱟᱹᱲ ᱥᱟᱹᱜᱟᱹᱭ ᱢᱮᱱᱟᱜ ᱛᱟᱹᱞᱤᱧᱟ᱾ ᱭᱟ, ᱢᱩᱱᱤ ᱢᱟ ᱟᱢᱟᱜ ᱵᱟᱭ ᱧᱮᱞ ᱴᱷᱤᱠᱟᱹ ᱫᱟᱲᱮᱭᱟᱢ ᱠᱟᱱᱟ, ᱵᱟᱭ ᱞᱟᱹᱭ ᱫᱟᱲᱮᱭᱟᱜ ᱠᱟᱱᱟ ᱟᱢ ᱫᱚ ᱚᱠᱚᱭ ᱠᱟᱱᱟ᱾ ᱦᱳᱭ, ᱚᱱᱟᱜᱮ, ᱚᱱᱟᱜᱮ, ᱚᱱᱟᱜᱮ ᱥᱚᱸᱜᱟ ᱛᱚᱞᱤᱧ ᱞᱟᱹᱭᱮᱜᱼᱟ᱾ ᱱᱩᱭ ᱫᱚ ᱚᱠᱚᱭ ᱠᱟᱱᱟ? ᱚᱠᱚᱭ ᱞᱮᱠᱟᱱᱤᱡ ᱯᱟᱨᱪᱟᱲ ᱠᱟᱱᱟᱭ ᱞᱟᱹᱭ ᱢᱮᱥᱮ? ᱦᱮᱸ? ᱭᱟ ᱢᱩᱱᱤ, ᱢᱟᱥᱮ ᱞᱟᱹᱭ ᱠᱚ ᱢᱮ᱾ ᱮ ᱢᱩᱱᱤ, ᱞᱟᱹᱭ ᱢᱮᱥᱮ᱾ ᱪᱷᱚᱵᱤᱢ ᱫᱮᱠᱷᱟᱣ ᱠᱟᱱᱟ, ᱪᱷᱚᱵᱤᱢ ᱫᱮᱠᱷᱟᱣ ᱠᱟᱱᱟ ᱱᱚᱰᱮ᱾ ᱮ ᱢᱩᱱᱤ᱾ ᱮ ᱢᱩᱱᱤ, ᱢᱩᱪᱟᱹᱫ ᱵᱮᱲᱟ ᱨᱮ ᱞᱟᱹᱭ ᱢᱮ᱾ ᱟᱢ ᱫᱚ ᱫᱩᱞᱟᱹᱲᱤᱭᱟᱹ ᱠᱟᱱᱟᱢ ᱢᱮᱱᱛᱮ᱾ ᱮ ᱢᱩᱱᱤ᱾ ᱮ ᱢᱩᱱᱤ᱾ ᱮ ᱢᱩᱱᱤ, ᱟᱢ ᱫᱚ ᱤᱧ ᱫᱚ ᱵᱟᱢ ᱫᱩᱞᱟᱹᱲ ᱞᱤᱫᱤᱧᱟ᱾ ᱮ ᱢᱩᱱᱤ᱾ ᱮ ᱢᱩᱱᱤ, ᱫᱟᱞ ᱜᱚᱡ ᱠᱤᱫᱤᱧ ᱫᱚᱠᱚ᱾ ᱮ ᱢᱩᱱᱤ᱾ ᱟᱯᱮ ᱥᱟᱵ ᱥᱤᱫᱷᱟᱹᱭ ᱯᱮᱥᱮ, ᱤᱧ ᱱᱟᱦᱟᱜ ᱤᱧ ᱮᱢᱟᱭ ᱠᱟᱱᱟ ᱦᱟᱸᱜ᱾ ᱤᱧ ᱱᱟᱦᱟᱜ ᱤᱧ ᱮᱢᱟᱭ ᱠᱟᱱᱟ᱾ ᱜᱚᱲᱚᱧ ᱢᱮ, ᱦᱤᱡᱩᱜ ᱢᱮ᱾ ᱜᱚᱲᱚᱣᱟᱢ ᱠᱟᱹᱱᱟᱹᱧ ᱪᱚ᱾ ᱮ ᱢᱩᱱᱤ! ᱮ ᱢᱩᱱᱤ! ᱵᱮᱥ ᱠᱚ ᱪᱟᱞᱟᱜ, ᱵᱮᱥ ᱠᱚ ᱪᱟᱞᱟᱜ᱾ ᱮᱭ, ᱤᱧ ᱯᱟᱹᱨᱤ ᱞᱟᱸᱜᱟᱭᱮᱱᱟ ᱭᱟ᱾ ᱫᱩ ᱟᱢ ᱯᱩᱠᱷᱨᱤ ᱪᱟᱞᱟᱜ, ᱟᱢ ᱯᱟᱹᱨᱤ ᱫᱟᱞᱮ ᱢᱮ᱾ ᱤᱧ ᱯᱟᱹᱨᱤ ᱵᱟ, ᱫᱟᱞᱮ ᱢᱮ, ᱫᱩ᱾ ᱪᱟᱞᱟᱜ ᱠᱟᱹᱱᱟᱹᱧ᱾ ᱫᱟᱞᱮ ᱢᱮᱭᱟ᱾ ᱵᱮᱥ ᱞᱮᱠᱟ ᱮᱢᱟᱭ ᱢᱮ, ᱵᱮᱥ ᱞᱮᱠᱟ᱾ ᱯᱩᱨᱟᱹ ᱵᱮᱥ ᱞᱮᱠᱟᱧ ᱮᱢᱟᱭ ᱠᱟᱱᱟ᱾ ᱥᱟᱞᱟ ᱟᱹᱞᱤᱧ ᱥᱟᱸᱜᱟᱛ ᱠᱩᱲᱤ ᱪᱮᱛᱟᱱ ᱨᱮ ᱱᱚᱡᱚᱨ ᱛᱟᱢ ᱵᱟ᱾ ᱵᱷᱤᱛᱤᱨ ᱨᱮ ᱡᱮᱢᱚᱱ ᱠᱤᱰᱱᱤ ᱯᱩᱨᱟᱹ ᱯᱚᱪᱚᱨ ᱜᱚᱫᱚᱜ ᱛᱟᱭ ᱢᱟ᱾ ᱯᱚᱪᱚᱨ ᱢᱟᱱᱮ ᱠᱤᱰᱱᱤ ᱞᱚᱝᱠᱟᱜ ᱛᱟᱭᱟ, ᱦᱟᱱᱟ ᱯᱟᱥᱴᱟ ᱨᱮ ᱧᱩᱨᱩᱜ ᱛᱟᱭᱟ᱾ ᱫᱟᱞᱮ ᱢᱮ᱾ ᱢᱟᱨᱚ ᱥᱮ᱾ ᱭᱟ ᱢᱟᱭᱟ᱾ ᱟᱢ ᱫᱚ ᱥᱟᱞᱟ ᱫᱟᱲᱮ ᱠᱚᱫᱚ ᱢᱮᱱᱟᱜ ᱛᱟᱢᱟ ᱥᱮ ᱵᱟᱝᱟ ᱭᱟ? ᱤᱭᱟᱹ, ᱟᱹᱰᱤ ᱠᱮᱴᱮᱡ ᱟᱭ, ᱟᱹᱰᱤ ᱡᱷᱟᱹᱞᱤ ᱯᱷᱟᱹᱱᱴᱤ ᱞᱮᱱ ᱫᱚ᱾ ᱴᱷᱤᱠ ᱜᱮᱭᱟ, ᱛᱩᱲᱤ ᱫᱤᱥᱩᱢ ᱨᱮ ᱵᱮᱥ ᱵᱟᱞᱟᱝ ᱦᱟᱛᱟᱣᱟ᱾ ᱭᱟ, ᱢᱟ ᱥᱚᱜᱟ ᱛᱮ ᱪᱮᱫ ᱦᱟᱯᱮ ᱟᱢ ᱤᱭᱟᱹ ᱦᱟᱛᱟᱣ᱾ ᱚᱱ ᱦᱤᱡᱩᱜ ᱵᱤᱱ ᱥᱮ᱾ ᱦᱩᱭᱱᱟᱢ ᱛᱚ, ᱫᱩ ᱪᱟᱞᱟᱜ ᱢᱮ ᱫᱩ᱾ ᱢᱟᱨᱚ, ᱵᱮᱥ ᱞᱮᱠᱟ ᱱᱤᱛᱚᱜ ᱢᱟ᱾ ᱟᱭ, ᱟᱭ, ᱟᱭ᱾ ᱪᱤᱠᱟᱹᱭᱮᱱᱟ ᱭᱟ? ᱟᱫᱚ ᱤᱧ ᱫᱚ ᱵᱟᱹᱧ ᱫᱤᱥᱩᱢ ᱜᱮᱭᱟ᱾ ᱟᱫᱚ? ᱭᱟ, ᱯᱚᱧᱡᱟᱨᱚ ᱥᱮ ᱪᱮᱫ ᱤᱧ ᱫᱤᱥᱩᱢ ᱵᱟᱡᱟᱣ ᱠᱮᱫ ᱛᱟᱭᱟ᱾ ᱟᱢ ᱫᱚ ᱥᱟᱵ ᱯᱚᱧᱡᱟᱨᱚᱢ ᱫᱤᱥᱩᱢ ᱵᱟᱡᱟᱣ ᱠᱮᱫ ᱛᱟᱭᱟ᱾ ᱟᱢ ᱫᱚ ᱚᱸᱰᱮ ᱯᱚᱧᱡᱟᱨᱚ ᱴᱷᱮᱱ ᱫᱚ ᱪᱮᱫ ᱮᱢ ᱫᱤᱥᱩᱢᱮ ᱠᱟᱱᱟ? ᱟᱢ ᱫᱚ ᱵᱟᱢ ᱫᱟᱲᱮᱭᱟᱜᱼᱟ᱾ ᱟᱲᱟᱜ ᱮ ᱠᱟᱱᱟᱞᱤᱧ᱾ ᱨᱩᱰ, ᱨᱩᱰ᱾ ᱢᱮ? ᱤᱱᱟᱹᱜᱮ, ᱤᱱᱟᱹᱜᱮ, ᱤᱱᱟᱹᱜᱮ᱾ ᱦᱟᱯᱮ ᱥᱮ ᱟᱞᱚᱢ ᱦᱩᱭᱩᱜ᱾ ᱮ ᱢᱩᱱᱤ, ᱛᱟᱲᱟᱛᱟᱲᱤ ᱨᱚᱦᱚ ᱟᱹᱜᱩᱧ ᱢᱮ᱾ ᱮ ᱥᱚᱜᱟ ᱫᱚ, ᱵᱟᱹᱜᱤ ᱦᱚᱪᱚᱣᱟᱭ ᱢᱮ᱾ ᱪᱚᱞᱚ, ᱪᱚᱞᱚ, ᱪᱚᱞᱚ᱾ ᱮ, ᱜᱟᱹᱰᱤ ᱟᱹᱜᱩᱭ ᱢᱮ᱾ ᱮ ᱢᱩᱱᱤ, ᱮ ᱢᱩᱱᱤ, ᱟᱸᱡᱚᱢ ᱢᱮ᱾ ᱟᱨ ᱢᱤᱫ ᱫᱤᱱ ᱧᱟᱢ ᱞᱮᱢ ᱵᱟ, ᱟᱨ ᱢᱤᱫ ᱫᱤᱱ ᱧᱟᱢ ᱞᱮᱢ ᱠᱷᱟᱱ ᱟᱹᱞᱩ ᱞᱮᱠᱟ ᱞᱮ ᱥᱤᱯᱤ ᱢᱮᱭᱟ᱾ ᱭᱟ, ᱫᱮᱡᱚᱜ ᱢᱮ, ᱟᱢ ᱛᱟᱲᱟᱢ ᱮᱢᱟ ᱢᱮᱭᱟ ᱠᱚ᱾ ᱮ, ᱞᱚᱜᱚᱱ ᱞᱚᱜᱚᱱ ᱯᱩᱪᱩᱡ ᱜᱮ ᱵᱟᱝ᱾ ᱦᱳᱭ, ᱟᱵᱚ ᱦᱚᱸᱵᱚᱱ ᱫᱟᱞ ᱞᱮᱜᱮ᱾ ᱟᱨ ᱢᱤᱫ ᱫᱤᱱ ᱜᱟᱱ ᱱᱚᱣᱟ ᱟᱞᱮ ᱴᱚᱞᱟ ᱨᱮᱞᱮ ᱧᱮᱞ ᱢᱮ ᱢᱟ᱾ ᱤᱱ ᱦᱤᱞᱳᱜ ᱫᱚ ᱱᱟᱜ ᱟᱭᱳ ᱵᱟᱵᱟ ᱠᱚ ᱢᱮᱥᱟ ᱠᱟᱛᱮ ᱞᱮ ᱫᱟᱞ ᱢᱮ᱾ ᱤᱱ ᱦᱤᱞᱳᱜ ᱫᱚ ᱱᱟᱜ ᱟᱭᱳ ᱵᱟᱵᱟ ᱢᱮᱥᱟ ᱠᱟᱛᱮ ᱞᱮ ᱫᱟᱞ ᱢᱮ᱾ ᱛᱟᱦᱮᱱᱚᱜ ᱱᱚᱝᱠᱟ ᱜᱮᱵᱚᱱ ᱵᱟᱹᱜᱤ ᱦᱚᱴᱚᱣᱟᱭᱟ᱾ ᱞᱟᱜᱟᱜᱼᱟ ᱱᱟᱦᱟᱜ᱾ ᱢᱩᱱᱤ, ᱱᱚᱣᱟ ᱫᱚ ᱪᱮᱫ ᱮᱢ ᱪᱤᱠᱟᱹ ᱠᱮᱜᱼᱟ, ᱦᱮᱸ? ᱢᱩᱪᱟᱹᱫ ᱨᱮ ᱤᱧ ᱵᱟᱢ ᱪᱤᱱᱦᱟᱹᱣ ᱠᱟᱫᱤᱧᱟ ᱢᱮᱱᱛᱮᱢ ᱢᱮᱛᱟᱫᱤᱧᱟ, ᱟᱨ ᱱᱚᱝᱠᱟᱢ ᱫᱟᱞ ᱦᱚᱪᱚ ᱠᱤᱫᱤᱧᱟ᱾ ᱟᱢ ᱯᱟᱨᱟ ᱠᱟᱛᱷᱟᱢ ᱮᱢᱟᱫᱤᱧ ᱛᱟᱦᱮᱸᱫ, ᱟᱯᱮ ᱟᱹᱛᱩ ᱟᱹᱲᱩᱣᱟᱹ ᱠᱷᱩᱱᱴᱟᱹᱣ ᱢᱟᱴᱷ ᱨᱮ ᱡᱟᱛᱨᱟ ᱞᱟᱝ ᱧᱮᱞᱟ ᱢᱮᱱᱛᱮ᱾ ᱢᱮᱱᱠᱷᱟᱱ ᱱᱚᱣᱟ ᱫᱚ ᱪᱮᱫ ᱮᱢ ᱪᱤᱠᱟᱹ ᱠᱮᱜᱼᱟ? ᱟᱢ ᱜᱮᱛᱚᱢ ᱞᱟᱹᱭ ᱞᱮᱜᱼᱟ, ᱢᱤᱫ ᱛᱮ ᱫᱩᱲᱩᱵ ᱠᱟᱛᱮ ᱞᱟᱹᱰᱩ ᱞᱟᱝ ᱡᱚᱢᱟ ᱢᱮᱱᱛᱮ, ᱢᱮᱱᱠᱷᱟᱱ ᱢᱩᱪᱟᱹᱫ ᱨᱮ ᱫᱟᱞᱮᱢ ᱡᱚᱢ ᱦᱚᱪᱚ ᱠᱤᱫᱤᱧᱟ᱾ ᱯᱩᱭᱞᱩ ᱨᱮ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱟᱞᱮ ᱯᱟᱦᱴᱟ ᱠᱷᱚᱱᱟᱜ ᱱᱮᱣᱛᱟ ᱛᱟᱦᱮᱱ ᱠᱟᱱᱟ ᱱᱚᱜᱼᱚᱭ ᱦᱤᱡᱩᱜ ᱠᱟᱱ ᱱᱚᱵᱷᱮᱢᱵᱚᱨ 7 ᱛᱟᱹᱨᱤᱠᱷ᱾ ᱛᱚ ᱵᱟᱵᱟ ᱜᱚᱡᱮᱥᱚᱨ ᱜᱟᱭᱟᱱ ᱵᱟᱹᱠᱷᱩᱞ ᱥᱚᱦᱚᱨ ᱥᱮᱴᱮᱨᱚᱜ ᱠᱟᱱ ᱛᱟᱵᱚᱱᱟᱭ ᱟᱹᱲᱩᱣᱟᱹ ᱠᱷᱩᱱᱴᱟᱹᱣ ᱢᱟᱴᱷ ᱴᱟᱺᱰᱤ ᱨᱮ᱾ ᱟᱞᱮ ᱯᱟᱦᱴᱟ ᱠᱷᱚᱱ ᱱᱮᱣᱛᱟ ᱛᱟᱦᱮᱱ ᱠᱟᱱᱟ, ᱥᱟᱱᱟᱢ ᱠᱚᱜᱮ ᱵᱚ ᱥᱮᱴᱮᱨᱚᱜ ᱢᱟ ᱟᱹᱲᱩᱣᱟᱹ ᱠᱷᱩᱱᱴᱟᱹᱣ ᱢᱟᱴᱷ ᱨᱮ᱾ ᱛᱚ ᱚᱱᱟ ᱰᱮᱴ ᱫᱚ ᱱᱟᱜ ᱦᱩᱭᱩᱜ ᱠᱟᱱ ᱛᱟᱵᱚᱱᱟ ᱱᱚᱵᱷᱮᱢᱵᱚᱨ 7 ᱛᱟᱹᱨᱤᱠᱷ᱾ ᱛᱚ ᱚᱸᱰᱮ ᱫᱚ ᱱᱟᱜ ᱡᱟᱛᱨᱟ ᱞᱮᱠᱟᱛᱮ ᱥᱮᱴᱮᱨᱚᱜ ᱠᱟᱱ ᱛᱟᱵᱚᱱᱟᱭ ᱵᱟᱵᱟ ᱜᱚᱡᱮᱥᱚᱨ ᱜᱟᱭᱟᱱ ᱵᱟᱹᱠᱷᱩᱞ᱾ ᱛᱚ ᱯᱚᱛᱚᱵ ᱛᱟᱭ ᱫᱚ ᱦᱩᱭᱩᱜ ᱠᱟᱱᱟ ᱠᱚᱯᱟᱞ ᱞᱤᱠᱷᱚᱱ ᱜᱮᱛᱤᱧ ᱱᱚᱝᱠᱟᱱᱟᱜ, ᱪᱟᱸᱫᱚ ᱫᱚ ᱪᱮᱫᱟᱜ ᱤᱧ ᱫᱚᱥᱮᱭᱟ᱾ ᱦᱳᱭ᱾ ᱦᱳᱭ᱾ ᱛᱚ ᱚᱱᱟ ᱥᱟᱞᱟᱜ ᱛᱮ ᱱᱟᱜ ᱟᱞᱮ ᱦᱚᱸ ᱱᱟᱜ ᱥᱮᱴᱮᱨ ᱞᱮ ᱛᱟᱦᱮᱱ ᱠᱟᱱᱟ᱾ ᱡᱷᱚᱛᱚ ᱠᱚᱛᱮ ᱵᱚᱱ ᱨᱟᱹᱥᱠᱟᱹᱭᱟ, ᱨᱚᱢᱚᱡᱟᱵᱚᱱ᱾ ᱚᱱᱟ ᱥᱟᱞᱟᱜ ᱛᱮ ᱟᱯᱮ ᱦᱚᱸ ᱦᱤᱡᱩᱜ ᱛᱟᱵᱚᱱ ᱯᱮ, ᱩᱱ ᱦᱤᱞᱳᱜ ᱡᱷᱚᱛᱚ ᱦᱚᱲ ᱢᱮᱥᱟ ᱠᱟᱛᱮ ᱵᱚᱱ ᱮᱱᱡᱚᱭᱟ᱾ ᱦᱳᱭ᱾ ᱡᱚᱛᱚ ᱦᱚᱲ ᱢᱮᱥᱟ ᱠᱟᱛᱮ ᱵᱚᱱ ᱮᱱᱡᱚᱭᱟ ᱟᱨ ᱡᱚᱛᱚ ᱦᱚᱲ ᱜᱮ ᱥᱮᱴᱮᱨ ᱨᱮ ᱛᱟᱦᱮᱱ ᱛᱟᱵᱚᱱ ᱯᱮ᱾ ᱟᱞᱮ ᱠᱚᱦᱚᱸ ᱱᱟᱜ ᱞᱮ ᱪᱟᱞᱟᱜ ᱠᱟᱱᱟ ᱟᱨ ᱟᱯᱮ ᱠᱚᱦᱚᱸ ᱦᱤᱡᱩᱜ ᱯᱮ᱾ ᱡᱚᱛᱚ ᱦᱚᱲ ᱵᱚᱱ ᱧᱮᱯᱮᱞ ᱧᱟᱯᱟᱢ ᱨᱚᱯᱚᱲᱟ, ᱡᱚᱛᱚ ᱜᱮ ᱦᱤᱡᱩᱜ ᱛᱟᱵᱚᱱ ᱯᱮ᱾ ᱢᱩᱪᱟᱹᱫ ᱨᱮ ᱥᱟᱱᱟᱢ ᱠᱚ ᱢᱟ ᱛᱚᱵᱮ ᱡᱚᱦᱟᱨ᱾ ᱡᱚᱦᱟᱨ᱾